ᱡᱚᱦᱟᱨ, ᱤᱧ ᱜᱟᱱᱚ ᱥᱚᱨᱮᱱ, ᱥᱟᱱᱛᱟᱞᱤ ᱥᱯᱮᱥᱟᱞ ᱨᱮ ᱥᱟᱱᱟᱢ ᱠᱚᱜᱮᱧ ᱥᱟᱹᱜᱩᱱ ᱫᱟᱨᱟᱢ ᱯᱮᱭᱟ᱾ ᱧᱮᱞ ᱞᱮᱜᱮ ᱵᱚᱱ ᱛᱮᱦᱮᱧᱟᱜ ᱠᱷᱚᱵᱚᱨ ᱠᱚ᱾ ᱡᱟᱦᱟᱸ ᱛᱤᱱᱟᱹᱜ ᱟᱛᱳ ᱠᱚᱨᱮ ᱢᱟᱹᱡᱷᱤ ᱛᱷᱟᱱ ᱢᱮᱱᱟᱜ ᱠᱟᱫᱟ, ᱚᱱᱟ ᱢᱟᱹᱡᱷᱤ ᱛᱷᱟᱱ ᱥᱩᱨ ᱨᱮ ᱞᱟᱭᱵᱨᱮᱨᱤ ᱦᱩᱭ ᱞᱟᱹᱠᱛᱤ ᱠᱟᱱᱟ, ᱱᱚᱝᱠᱟᱱ ᱠᱟᱛᱷᱟᱭ ᱞᱟᱹᱭ ᱠᱮᱫᱟ ᱰᱚᱠᱴᱚᱨ ᱫᱷᱩᱱᱤ ᱥᱚᱨᱮᱱ᱾ ᱥᱟᱶᱛᱮ ᱞᱟᱹᱭ ᱠᱮᱫᱟ ᱡᱮ ᱥᱮᱪᱮᱫ ᱥᱟᱞᱟᱜ ᱟᱵᱚ ᱠᱚᱨᱮᱱ ᱜᱤᱫᱽᱨᱟᱹ ᱠᱚ ᱡᱚᱲᱟᱣ ᱠᱚᱯᱮ, ᱮᱱᱠᱷᱟᱱ ᱥᱚᱢᱟᱡᱽ ᱨᱮ ᱱᱚᱣᱟ ᱨᱮᱱᱟᱜ ᱵᱷᱟᱜᱮ ᱮᱥᱮᱨ ᱯᱟᱲᱟᱜᱼᱟ ᱟᱨ ᱥᱚᱢᱟᱡᱽ ᱞᱟᱦᱟᱱᱛᱤ ᱰᱟᱦᱟᱨ ᱥᱮᱫ ᱞᱟᱦᱟᱜᱼᱟ, ᱪᱮᱫᱟᱜ ᱥᱮ ᱥᱮᱪᱮᱫ ᱵᱟᱝᱠᱷᱟᱱ ᱥᱚᱢᱟᱡᱽ ᱵᱟᱝ ᱩᱛᱱᱟᱹᱜᱼᱟ᱾ ᱢᱮᱱ ᱜᱟᱱᱚᱜᱼᱟ, ᱦᱚᱲ ᱦᱚᱯᱚᱱ ᱱᱚᱝᱠᱟᱱ ᱡᱟᱹᱛᱤ ᱠᱟᱱᱟ ᱠᱚ ᱡᱟᱦᱟᱸᱭ ᱫᱚ ᱵᱷᱟᱨᱚᱛ ᱫᱤᱥᱚᱢ ᱨᱮ ᱛᱟᱦᱮᱱ ᱟᱨ ᱵᱟᱝ ᱮᱴᱟᱜ ᱵᱤᱫᱮᱥ ᱨᱮ ᱛᱟᱦᱮᱱ, ᱢᱮᱱᱠᱷᱟᱱ ᱱᱤᱡᱮᱨ ᱞᱟᱭᱼᱞᱟᱠᱪᱟᱨ ᱟᱨ ᱱᱤᱡᱮᱨᱮᱱ ᱦᱚᱲ ᱠᱚ ᱢᱟᱲᱟᱝ ᱥᱮᱫ ᱤᱫᱤ ᱠᱚ ᱞᱟᱹᱜᱤᱫ ᱛᱮ ᱟᱹᱰᱤᱜᱟᱱ ᱦᱚᱲ ᱠᱚᱣᱟᱜ ᱪᱮᱥᱴᱟ ᱫᱚ ᱛᱚᱸᱜᱮ ᱨᱮᱜᱮ ᱢᱮᱱᱟᱜ ᱟᱠᱟᱫᱟ᱾ ᱴᱷᱤᱠ ᱱᱚᱝᱠᱟ ᱢᱩᱫᱽ ᱨᱮᱜᱮ ᱟᱨ ᱢᱤᱫ ᱦᱚᱲ ᱢᱮᱱᱟᱭ ᱠᱟᱫᱮᱭᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱫᱷᱩᱱᱤ ᱥᱚᱨᱮᱱ, ᱡᱟᱦᱟᱸᱭ ᱫᱚ ᱞᱚᱱᱰᱚᱱ ᱨᱮ ᱯᱟᱲᱦᱟᱣ ᱠᱟᱛᱮ ᱡᱷᱟᱲᱠᱷᱚᱸᱰ ᱫᱤᱥᱚᱢ ᱨᱮᱱ ᱟᱨ ᱵᱟᱝ ᱟᱹᱫᱤᱢ ᱦᱚᱲ ᱠᱚᱣᱟᱜ ᱱᱟᱯᱟᱭ ᱵᱟᱵᱚᱫ ᱛᱮ ᱩᱱᱤᱭᱟᱜ ᱩᱭᱦᱟᱹᱨ᱾ ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱨᱮ ᱯᱟᱜᱟᱱ ᱦᱮᱢᱵᱨᱚᱢᱟᱜ ᱟᱹᱭᱩᱨ ᱛᱮ ᱫᱩᱢᱠᱟ ᱯᱨᱚᱠᱷᱚᱸᱰ ᱨᱮᱭᱟᱜ ᱠᱮᱨᱟᱵᱟᱱᱤ ᱯᱚᱧᱪᱟᱭᱮᱛ ᱴᱤᱠᱟᱯᱟᱲᱤ ᱟᱛᱩ ᱨᱮ ᱥᱤᱠᱪᱷᱟ ᱥᱚᱨᱠᱟᱨᱤ ᱭᱳᱡᱽᱱᱟ ᱨᱮᱭᱟᱜ ᱵᱟᱵᱚᱫ ᱛᱮ ᱜᱤᱫᱽᱨᱟᱹ ᱠᱚ ᱟᱨ ᱜᱤᱫᱽᱨᱟᱹ ᱠᱚᱨᱮᱱ ᱜᱟᱨᱡᱮᱱ ᱥᱟᱶᱛᱮ ᱟᱛᱩ ᱦᱚᱲ ᱠᱚ ᱡᱟᱜᱽᱣᱟᱨ ᱠᱚ ᱞᱟᱹᱜᱤᱫ ᱛᱮ ᱢᱤᱫ ᱫᱩᱯᱲᱩᱵ ᱠᱚ ᱩᱨᱟᱹᱞ ᱞᱮᱫᱼᱟ᱾ ᱱᱚᱣᱟ ᱫᱩᱯᱲᱩᱵ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱟᱱ ᱛᱟᱦᱮᱱᱟᱭ ᱰᱚᱠᱴᱚᱨ ᱫᱷᱩᱱᱤ ᱥᱚᱨᱮᱱ, ᱡᱟᱦᱟᱸᱭ ᱫᱚ ᱟᱡᱟᱜ ᱮᱰᱩᱠᱮᱥᱚᱱ ᱞᱚᱱᱰᱚᱱ ᱠᱷᱚᱱᱮ ᱠᱚᱢᱯᱞᱤᱴ ᱟᱠᱟᱫ ᱛᱟᱭᱟᱭ᱾ ᱰᱚᱠᱴᱚᱨ ᱫᱷᱩᱱᱤ ᱥᱚᱨᱮᱱ ᱯᱟᱜᱟᱱ ᱦᱮᱢᱵᱨᱚᱢ ᱥᱟᱨᱦᱟᱣ ᱠᱮᱫᱮᱭᱟᱭ, ᱥᱟᱶᱛᱮ ᱞᱟᱹᱭ ᱠᱮᱫᱼᱟ ᱡᱮ ᱡᱟᱦᱟᱸ ᱜᱤᱫᱽᱨᱟᱹ ᱠᱚ ᱱᱤᱛ ᱴᱤᱭᱩᱥᱚᱱ ᱯᱟᱲᱦᱟᱣ ᱦᱚᱪᱚ ᱨᱮᱭᱟᱜ ᱡᱟᱦᱟᱸ ᱠᱟᱹᱢᱤ ᱦᱚᱨᱟ ᱨᱮ ᱪᱷᱩᱴᱟᱹᱣ ᱠᱟᱱᱟᱭ, ᱱᱚᱣᱟ ᱟᱹᱰᱤ ᱱᱟᱯᱟᱭ ᱠᱟᱱᱟ᱾ ᱥᱟᱶ ᱥᱟᱶᱛᱮ ᱟᱛᱩ ᱦᱚᱲ ᱠᱚ ᱥᱚᱨᱠᱟᱨᱤ ᱭᱳᱡᱽᱱᱟ ᱵᱟᱵᱚᱫ ᱛᱮ ᱥᱮ ᱥᱚᱨᱠᱟᱨ ᱭᱳᱡᱽᱱᱟ ᱨᱮ ᱪᱮᱠᱟ ᱠᱚ ᱡᱚᱯᱲᱟᱜᱼᱟ, ᱱᱚᱣᱟ ᱵᱟᱵᱚᱫ ᱛᱮᱦᱚᱸ ᱟᱹᱰᱤ ᱱᱟᱯᱟᱭ ᱠᱟᱹᱢᱤᱭᱮᱫᱟᱭ᱾ ᱰᱚᱠᱴᱚᱨ ᱫᱷᱩᱱᱤ ᱥᱚᱨᱮᱱ ᱮ ᱞᱟᱹᱭ ᱠᱮᱫᱟ ᱡᱮ ᱥᱮᱪᱮᱫ ᱵᱟᱝᱠᱷᱟᱱ ᱫᱚ ᱥᱚᱢᱟᱡᱽ ᱨᱮᱭᱟᱜ ᱩᱛᱱᱟᱹᱣ ᱫᱚ ᱵᱟᱝ ᱦᱩᱭᱩᱜᱼᱟ᱾ ᱚᱱᱟ ᱞᱟᱹᱜᱤᱫ ᱛᱮ ᱥᱟᱱᱟᱢ ᱜᱤᱫᱽᱨᱟᱹ ᱠᱚ ᱥᱠᱩᱞ ᱠᱩᱞ ᱞᱟᱹᱠᱛᱤ ᱠᱟᱱᱟ ᱟᱨ ᱩᱱᱠᱩ ᱥᱮᱪᱮᱫ ᱥᱟᱞᱟᱜ ᱡᱚᱯᱲᱟᱣ ᱨᱮᱭᱟᱜ ᱦᱚᱸ ᱠᱩᱨᱩᱢᱩᱴᱩᱭ ᱛᱟᱵᱚᱱ ᱯᱮ᱾ ᱱᱤᱛ ᱥᱚᱨᱠᱟᱨ ᱯᱟᱦᱴᱟ ᱠᱷᱚᱱᱟᱜ ᱟᱹᱰᱤ ᱜᱟᱱ ᱥᱠᱩᱞ ᱠᱚᱞᱮᱡᱽ ᱠᱚ ᱡᱷᱤᱡᱩᱜ ᱠᱟᱱᱟ ᱟᱨ ᱱᱚᱣᱟ ᱠᱚᱨᱮ ᱟᱵᱚ ᱠᱚᱨᱮᱱ ᱜᱤᱫᱽᱨᱟᱹ ᱠᱚ ᱠᱩᱞ ᱠᱚᱯᱮ᱾ ᱢᱤᱫᱴᱟᱝ ᱥᱮᱪᱮᱫ ᱫᱚ ᱟᱹᱰᱤ ᱜᱮ ᱤᱢᱯᱚᱨᱴᱮᱱᱴᱟ ᱢᱤᱫᱴᱟᱝ ᱥᱚᱢᱟᱡᱽ ᱞᱟᱹᱜᱤᱫ ᱛᱮ ᱟᱨ ᱥᱚᱢᱟᱡᱽ ᱨᱮᱱ ᱦᱚᱲ ᱠᱚ ᱞᱟᱹᱜᱤᱫ ᱛᱮ᱾ ᱛᱮᱦᱮᱧ ᱡᱩᱫᱤ ᱥᱟᱱᱟᱢ ᱦᱚᱲ ᱠᱚ ᱥᱮᱪᱮᱫᱚᱜᱼᱟ, ᱮᱸᱰᱮᱠᱷᱟᱱ ᱥᱚᱨᱠᱟᱨ ᱯᱟᱦᱴᱟ ᱠᱷᱚᱱᱟᱜ ᱪᱮᱫ ᱪᱮᱫ ᱭᱳᱡᱚᱱᱟ ᱠᱚ ᱦᱤᱡᱩᱜ ᱠᱟᱱᱟ, ᱚᱱᱟ ᱠᱚ ᱵᱟᱵᱚᱫ ᱛᱮᱦᱚᱸ ᱟᱯᱮ ᱢᱟᱲᱟᱝ ᱨᱮᱯᱮ ᱵᱟᱲᱟᱭ ᱫᱟᱲᱮᱭᱟᱜᱼᱟ᱾ ᱢᱮᱱ ᱜᱟᱱᱚᱜᱼᱟ ᱡᱮ ᱛᱤᱦᱤᱧ ᱥᱚᱨᱠᱟᱨ ᱯᱟᱦᱴᱟ ᱠᱷᱚᱱᱟᱜ ᱟᱹᱰᱤ ᱜᱟᱱ ᱱᱚᱝᱠᱟᱱᱟᱜ ᱜᱚᱲᱚ, ᱢᱮᱱᱫᱚ ᱞᱳᱱ ᱠᱚ ᱮᱢᱚᱜ ᱠᱟᱱᱟ, ᱡᱟᱦᱟᱸ ᱦᱚᱛᱮᱡ ᱛᱮᱦᱚᱸ ᱟᱹᱰᱤ ᱜᱟᱱ ᱦᱚᱲ ᱱᱤᱡᱮᱨᱟᱜ ᱡᱤᱭᱚᱱ ᱟᱨ ᱵᱟᱝ ᱥᱚᱢᱟᱡᱽ ᱩᱛᱱᱟᱹᱣ ᱥᱮᱫ ᱠᱚ ᱢᱟᱲᱟᱝ ᱥᱮᱫ ᱞᱟᱦᱟ ᱫᱟᱲᱮᱭᱟᱜᱼᱟ᱾ ᱱᱚᱣᱟ ᱥᱟᱶ ᱥᱟᱶᱛᱮ ᱫᱷᱩᱱᱤ ᱥᱚᱨᱮᱱ ᱥᱚᱵ ᱠᱷᱚᱱ ᱢᱟᱨᱟᱝ ᱠᱟᱛᱷᱟ ᱱᱚᱣᱟ ᱞᱟᱹᱭ ᱠᱮᱜᱼᱟ ᱡᱮ ᱡᱟᱦᱟᱸ ᱛᱤᱱᱟᱹᱜ ᱜᱮ ᱟᱛᱳ ᱴᱚᱴᱷᱟ ᱨᱮ ᱢᱟᱹᱡᱷᱤ ᱛᱷᱟᱱ ᱠᱚ ᱢᱮᱱᱟᱜ ᱟᱠᱟᱫᱟ, ᱚᱱᱟ ᱨᱮᱭᱟᱜ ᱯᱟᱥᱮ ᱨᱮ ᱢᱤᱫᱴᱟᱝ ᱞᱟᱭᱵᱨᱮᱨᱤ ᱦᱩᱭᱩᱜ ᱞᱟᱹᱠᱛᱤ ᱠᱟᱱᱟ, ᱡᱟᱦᱟᱸᱛᱮ ᱟᱹᱰᱤ ᱜᱟᱱ ᱡᱩᱣᱟᱹᱱ ᱠᱚᱲᱟ ᱠᱚ ᱟᱨ ᱵᱟᱝ ᱜᱤᱫᱽᱨᱟᱹ ᱠᱚ ᱱᱚᱣᱟ ᱨᱮᱭᱟᱜ ᱞᱟᱵᱷ ᱠᱚ ᱨᱟᱠᱟᱵ ᱫᱟᱲᱮᱭᱟᱜᱼᱟ ᱟᱨ ᱟᱠᱚᱣᱟᱜ ᱡᱤᱭᱚᱱ ᱦᱚᱸ ᱱᱟᱯᱟᱭ ᱥᱟᱹᱦᱤᱡ ᱠᱚ ᱛᱮᱭᱟᱨ ᱫᱟᱲᱮᱭᱟᱜᱼᱟ᱾ ᱟᱨ ᱡᱟᱦᱟᱸ ᱯᱮ ᱵᱟᱰᱟᱭ ᱠᱮᱫᱟ ᱵᱞᱚᱠ ᱨᱮ ᱡᱟᱦᱟᱸ ᱵᱮᱱᱤᱯᱷᱤᱴ ᱢᱮᱱᱟᱜᱼᱟ, ᱥᱟᱱᱟᱢ ᱦᱚᱲ ᱪᱟᱞᱟᱜ ᱯᱮ कि सर ये वो हम लोग का अधिकार है, हमको जरूरत है, ये दीजिए। ᱟᱫᱚ ᱩᱱᱟᱹᱜ ᱦᱚᱲ ᱧᱮᱞ ᱯᱮ ᱜᱮ, ᱥᱚᱸᱜᱮ ᱛᱮ ᱧᱮᱞ ᱟᱹᱜᱩ ᱠᱷᱟᱡ सब डर जाता है, दे देगा। ᱟᱫᱚ ᱱᱚᱜᱼᱚ ᱱᱚᱣᱟ ᱠᱚ ᱦᱩᱫᱤᱥ ᱯᱮ, ᱱᱚᱣᱟ ᱠᱟᱛᱷᱟ ᱦᱩᱫᱤᱥ ᱛᱟᱵᱚᱱ ᱯᱮ᱾ ᱟᱨ ᱢᱟᱨᱮᱭᱟᱜ ᱱᱚᱣᱟ ᱫᱩᱯᱲᱩᱵ ᱥᱟᱶ ᱥᱟᱶᱛᱮ ᱰᱟᱠᱛᱟᱨ ᱫᱷᱚᱱᱤ ᱥᱚᱨᱮᱱ ᱟᱡᱟᱜ ᱡᱤᱭᱚᱱ ᱨᱮᱭᱟᱜ ᱱᱟᱥᱮᱭᱟᱜ ᱠᱟᱹᱦᱱᱤ ᱩᱫᱩᱜ ᱠᱮᱫᱟᱭ, ᱡᱟᱦᱟᱸ ᱫᱚ ᱡᱷᱟᱲᱠᱷᱚᱸᱰ ᱯᱚᱱᱚᱛ ᱠᱷᱚᱱᱟᱜ ᱞᱚᱱᱰᱚᱱ ᱛᱮ ᱪᱮᱠᱟᱭ ᱪᱟᱞᱟᱣ ᱠᱟᱱᱟᱭ, ᱚᱱᱟ ᱵᱟᱵᱚᱛ ᱛᱮᱦᱚᱸ᱾ ᱱᱚᱣᱟ ᱡᱟᱦᱟᱸ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ ᱦᱚᱲ ᱠᱚ ᱡᱟᱜᱽᱣᱟᱨ ᱠᱚ ᱞᱟᱹᱜᱤᱫ ᱛᱮ, ᱱᱚᱰᱮ ᱥᱮᱴᱮᱨ ᱠᱚ ᱛᱟᱦᱮᱸ ᱠᱟᱱᱟ ᱥᱩᱨᱮᱥ ᱦᱮᱢᱵᱨᱚᱢ, ᱵᱟᱵᱞᱩ ᱦᱮᱢᱵᱨᱚᱢ, ᱯᱩᱱᱟ ᱜᱨᱤᱦ, ᱢᱚᱫᱤᱨᱟᱢ ᱢᱩᱨᱢᱩ, ᱳᱢ ᱯᱨᱚᱠᱟᱥ, ᱜᱚᱱᱮᱥ ᱴᱩᱰᱩ ᱟᱨᱦᱚᱸ ᱮᱢᱟᱱ ᱦᱚᱲ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱨᱮ ᱥᱟᱱᱛᱟᱞᱤ ᱰᱤᱯᱞᱳᱢᱟ ᱨᱮᱱᱟᱜ ᱵᱤᱱᱤᱰ ᱦᱩᱭᱮᱱᱟ ᱟᱨ ᱱᱚᱣᱟ ᱵᱤᱱᱤᱰ ᱫᱚᱠᱚ ᱦᱟᱛᱟᱣ ᱠᱮᱫᱟ Santali Language Diploma Examination Board᱾ Assam ᱯᱚᱱᱚᱛ ᱨᱮᱭᱟᱜ ᱯᱩᱱᱭᱟ ᱡᱮᱞᱟ ᱨᱮ ᱛᱩᱨᱩᱭ ᱜᱚᱴᱟᱝ ᱥᱮᱱᱴᱟᱨ ᱛᱟᱦᱮᱸ ᱠᱟᱱᱟ᱾ ᱛᱩᱨᱩᱭ ᱜᱚᱴᱟᱝ ᱥᱮᱱᱴᱟᱨ ᱨᱮ ᱴᱳᱴᱟᱞ 208 ᱜᱚᱴᱟᱝ ᱯᱟᱹᱴᱷᱩᱣᱟᱹ ᱱᱚᱣᱟ ᱵᱤᱰᱟᱹᱣ ᱠᱚ ᱮᱢ ᱠᱮᱫᱟ᱾ ᱵᱤᱰᱟᱹᱣ ᱮᱢ ᱞᱟᱹᱜᱤᱫ ᱥᱮᱱᱴᱟᱨ ᱫᱚ ᱛᱟᱦᱮᱸ ᱠᱟᱱᱟ ᱠᱳᱠᱲᱟᱡᱷᱟᱨ ᱨᱮᱭᱟᱜ ᱯᱚᱫᱽᱢᱚᱵᱤᱞ ᱮᱞᱯᱤ ᱥᱠᱩᱞ ᱟᱨ ᱠᱟᱲᱤᱜᱟᱸᱣ, ᱪᱤᱨᱟᱝ ᱡᱮᱞᱟ ᱨᱮᱭᱟᱜ ᱵᱮᱝᱛᱳᱞ ᱟᱨ ᱵᱤᱡᱽᱱᱤ, ᱵᱟᱥᱠᱟ ᱨᱮᱭᱟᱜ ᱠᱩᱢᱟᱨᱤᱠᱟᱴᱮ ᱟᱨ ᱩᱫᱟᱞᱜᱩᱲᱤ ᱡᱮᱞᱟ ᱨᱮᱭᱟᱜ ᱩᱫᱟᱞᱜᱩᱲᱤ ᱥᱠᱩᱞ ᱨᱮ᱾ ᱛᱮᱦᱮᱧ ᱱᱚᱰᱮ ᱚᱠᱟᱴᱟᱜ ᱥᱟᱱᱛᱟᱲᱤ ᱞᱮᱝᱜᱩᱭᱮᱡᱽ ᱪᱮᱛᱟᱱ ᱨᱮ ᱰᱤᱯᱞᱳᱢᱟ ᱠᱳᱨᱥ ᱨᱮᱭᱟᱜ ᱢᱩᱪᱟᱹᱫ ᱵᱤᱰᱟᱹᱣ ᱛᱮᱦᱮᱧ ᱦᱩᱭᱮᱱ, ᱱᱚᱣᱟ ᱨᱮ ᱜᱚᱴᱟ ᱵᱤᱴᱤᱥᱤ ᱨᱮ 208ᱴᱤ ᱞᱮᱠᱟ ᱠᱮᱱᱰᱤᱰᱮᱴ ᱢᱮᱱᱟᱜ ᱠᱚᱣᱟ᱾ ᱟᱨ ᱱᱚᱣᱟ ᱯᱚᱫᱽᱢᱚᱵᱤᱞ ᱮᱠᱡᱟᱢ ᱥᱮᱱᱴᱟᱨ ᱨᱮ ᱫᱚ 43 ᱡᱚᱱ ᱠᱚ ᱛᱟᱦᱮᱸ ᱠᱟᱱᱟ᱾ ᱵᱤᱰᱟᱹᱣ ᱫᱚ ᱪᱟᱞᱟᱣ ᱵᱟᱱᱟᱣ ᱨᱮᱫᱚ ᱢᱚᱡᱽ ᱜᱮ ᱯᱟᱨᱚᱢ ᱮᱱᱟ᱾ ᱟᱨ ᱱᱚᱣᱟ ᱵᱤᱰᱟᱹᱣ ᱦᱩᱭ ᱦᱚᱪᱚᱭᱮᱱ, ᱱᱚᱣᱟ ᱵᱤᱰᱟᱹᱣ ᱦᱩᱭᱮᱱ, ᱱᱚᱣᱟ ᱵᱤᱰᱟᱹᱣ ᱫᱚᱭ ᱦᱩᱭ ᱦᱚᱪᱚ ᱠᱮᱫᱟ Santali Language Diploma Examination Board᱾ ᱚᱱᱟ ᱵᱳᱨᱰ ᱦᱚᱛᱮᱛᱮ ᱱᱚᱣᱟ ᱮᱠᱡᱟᱢᱤᱱᱮᱥᱚᱱ ᱫᱚ ᱦᱩᱭᱩᱜ ᱠᱟᱱᱟ᱾ ᱟᱨ ᱚᱱᱟ ᱮᱠᱡᱟᱢ ᱛᱚ ᱛᱮᱦᱮᱧ ᱢᱤᱫᱴᱮᱡ ᱯᱮᱯᱟᱨ, ᱯᱟᱹᱦᱤᱞ ᱯᱮᱯᱟᱨ ᱫᱚ ᱦᱩᱭ ᱯᱟᱨᱚᱢ ᱮᱱᱟ, ᱟᱨ ᱢᱤᱫᱴᱮᱡ ᱯᱮᱯᱟᱨ ᱥᱟᱨᱮᱡ ᱠᱟᱱᱟ, ᱚᱠᱟ ᱫᱚ 1 ᱵᱟᱡᱟ ᱠᱷᱚᱱ 4 ᱵᱟᱡᱟ ᱫᱷᱟᱹᱨᱤᱡ ᱪᱟᱞᱟᱜᱼᱟ᱾ ᱟᱥᱟᱢ ᱯᱚᱱᱚᱛ ᱪᱤᱨᱟᱝ ᱦᱚᱱᱚᱛ ᱥᱟᱱᱛᱤᱯᱩᱨ ᱥᱚᱢᱟᱵᱟᱭ ᱥᱚᱢᱤᱛᱤ ᱠᱚᱱᱯᱷᱟᱨᱮᱱᱥ ᱦᱚᱞ ᱨᱮ NGO ᱯᱟᱦᱴᱟ ᱠᱷᱚᱱ ᱦᱮᱞᱛᱷ ᱥᱮᱱᱴᱟᱨ ᱨᱮ ᱮᱣᱟᱨᱱᱮᱥ ᱯᱨᱳᱜᱨᱟᱢ ᱠᱚ ᱥᱟᱯᱲᱟᱣ ᱞᱮᱫᱟ᱾ ᱚᱱᱟ ᱯᱨᱳᱜᱨᱟᱢ ᱨᱮ NGO ᱟᱹᱢᱟᱹᱞᱤᱭᱟᱹ ᱠᱚ ᱨᱩᱣᱟᱹ ᱦᱟᱹᱥᱩ ᱠᱷᱚᱱ ᱵᱟᱧᱪᱟᱣ ᱞᱟᱹᱜᱤᱫ ᱛᱮ ᱠᱚᱱᱯᱷᱟᱨᱮᱱᱥ ᱦᱚᱞ ᱨᱮ ᱢᱤᱫ ᱥᱮᱢᱤᱱᱟᱨ ᱠᱚ ᱠᱚᱨᱟᱣ ᱠᱮᱫᱟ᱾ ᱚᱱᱟ ᱥᱮᱢᱤᱱᱟᱨ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟᱭ ᱥᱚᱨᱠᱟᱨᱤ ᱵᱤᱵᱷᱟᱜᱽ ᱨᱮᱱ ᱰᱚᱠᱴᱚᱨ ᱨᱟᱡᱮᱥ ᱯᱟᱱᱰᱮ ᱟᱨ ᱨᱚᱵᱤᱱ ᱵᱳᱨᱳ, ᱡᱟᱦᱟᱸᱭ ᱫᱚ ᱢᱮᱞᱮᱨᱤᱭᱟ ᱰᱤᱯᱟᱨᱴᱢᱮᱱᱴ ᱨᱮᱱ ᱟᱹᱜᱩᱣᱟᱹᱱ ᱠᱟᱱᱟᱭ᱾ ᱛᱮᱦᱮᱧ ᱱᱚᱰᱮ ᱢᱟᱱᱮ ᱥᱟᱱᱛᱤᱯᱩᱨ ᱥᱚᱢᱚᱵᱟᱭ ᱥᱚᱢᱤᱛᱤ ᱠᱚᱱᱯᱷᱟᱨᱮᱱᱥ ᱦᱚᱞ ᱨᱮ ᱛᱚ ᱛᱮᱦᱮᱧ ᱢᱟᱱᱮ ᱯᱮᱭᱟ VCDC ᱨᱮᱱ ᱞᱮ ᱮᱣᱟᱨᱱᱮᱥ ᱞᱮ ᱮᱢ ᱠᱚᱣᱟ ᱠᱚᱣᱟ, ᱦᱟᱛᱤᱥᱟᱨ VCDC, ᱫᱮᱣᱥᱨᱤ ᱟᱨ ᱥᱟᱱᱛᱤᱯᱩᱨ VCDC᱾ ᱟᱨ ᱱᱚᱣᱟ ᱮᱣᱟᱨᱱᱮᱥ ᱢᱟᱱᱮ ᱟᱥᱟ, ᱢᱤᱢᱤᱫ ᱜᱚᱴᱮᱡ ᱢᱟᱹᱡᱷᱤ ᱦᱟᱲᱟᱢ, ᱟᱥᱟ ᱢᱟᱱᱮ ᱟᱥᱟ ᱠᱚᱨᱢᱤ, ᱢᱟᱹᱡᱷᱤ ᱦᱟᱲᱟᱢ ᱟᱨ ᱥᱟᱶ ᱥᱚᱸᱜᱮ ᱛᱮ ᱢᱤᱢᱤᱫ ᱜᱚᱴᱮᱡ ᱴᱚᱞᱟ ᱨᱮᱱ ᱢᱤᱢᱤᱫ ᱜᱚᱴᱮᱡ ᱢᱩᱠᱷᱤᱭᱟᱹ ᱠᱚ᱾ ᱛᱚ ᱛᱮᱦᱮᱧᱟᱜ ᱢᱮᱱ ᱟᱭᱳᱡᱚᱱ ᱨᱮᱱᱟᱜ ᱩᱫᱽᱫᱮᱥᱥᱚ ᱫᱚ ᱱᱤᱭᱟᱹ ᱠᱟᱱ ᱜᱮᱭᱟ, ᱢᱟᱱᱮ ᱥᱮᱢᱤᱱᱟᱨ ᱞᱮᱠᱟᱛᱮ ᱢᱟᱱᱮ ᱚᱠᱟᱴᱟᱜ ᱦᱮᱞᱛᱷ ᱪᱮᱛᱟᱱ ᱨᱮ ᱢᱤᱫᱴᱮᱡ ᱮᱣᱟᱨᱱᱮᱥ ᱯᱨᱳᱜᱨᱟᱢ ᱠᱟᱱᱟ᱾ ᱟᱨ ᱚᱱᱟ ᱦᱮᱞᱛᱷ ᱨᱮᱭᱟᱜ ᱫᱚ ᱱᱤᱭᱟᱹ ᱜᱮ ᱦᱩᱭ ᱫᱟᱲᱮᱭᱟᱜᱼᱟ, TB ᱨᱩᱣᱟᱹ ᱥᱟᱶ ᱥᱚᱸᱜᱮ ᱛᱮ ᱟᱵᱚ ᱠᱚᱨᱮᱱ ᱠᱩᱲᱤ ᱜᱤᱫᱽᱨᱟᱹ ᱦᱳᱠ, ᱠᱚᱲᱟ ᱜᱤᱫᱽᱨᱟᱹ ᱦᱳᱠ, ᱵᱟᱝ ᱫᱚ ᱟᱭᱳ ᱦᱚᱲ ᱪᱮᱛᱟᱱ ᱨᱮ ᱢᱤᱢᱤᱫ ᱜᱚᱴᱮᱡ ᱨᱩᱣᱟᱹ ᱦᱟᱹᱥᱩ ᱛᱮᱦᱮᱧ ᱵᱟᱠᱚ ᱵᱟᱰᱟᱭ ᱫᱟᱲᱮᱭᱟᱜ ᱠᱷᱟᱹᱛᱤᱨ ᱛᱮ, ᱛᱚ ᱛᱮᱦᱮᱧ ᱢᱟᱱᱮ ᱪᱤᱠᱟᱹᱛᱮ ᱩᱱᱠᱩ ᱠᱚᱠᱚ ᱵᱟᱰᱟᱭᱟ, ᱟᱵᱚ ᱠᱚᱨᱮᱱ ᱢᱤᱢᱤᱫ ᱜᱚᱴᱮᱡ ᱞᱤᱰᱟᱨ ᱦᱩᱭ ᱫᱟᱲᱮᱭᱟᱜᱼᱟ, ᱢᱤᱢᱤᱫ ᱜᱚᱴᱮᱡ ᱟᱵᱚ ᱠᱚᱨᱮᱱ ᱛᱮᱦᱮᱧ ᱱᱮᱣᱛᱟ ᱟᱠᱟᱫ ᱠᱚᱣᱟ ᱞᱤᱰᱟᱨ ᱠᱚ, ᱟᱥᱟ ᱥᱴᱩᱰᱮᱱᱴ ᱤᱭᱩᱱᱤᱭᱚᱱ, ᱟᱨ ᱥᱟᱶ ᱥᱚᱸᱜᱮ ᱛᱮ ᱢᱟᱹᱡᱷᱤ ᱦᱟᱲᱟᱢ ᱠᱚ, ᱥᱟᱶ ᱥᱚᱸᱜᱮ ᱛᱮ ᱟᱥᱟ ᱠᱚᱨᱢᱤ ᱠᱚ, ᱚᱱᱟ ᱠᱚ ᱵᱩᱡᱷᱟᱹᱣ ᱵᱷᱮᱜᱟᱨ ᱫᱟᱲᱮ ᱠᱟᱛᱮ, ᱛᱚ ᱱᱤᱡᱮᱨ ᱱᱤᱡᱮᱨ ᱟᱛᱳ ᱨᱮ ᱱᱚᱣᱟ TB ᱵᱤᱢᱟᱨ ᱪᱮᱫ ᱞᱮᱠᱟᱛᱮ ᱦᱩᱭᱩᱜ ᱠᱟᱱᱟ ᱟᱨ ᱥᱟᱶ ᱥᱚᱸᱜᱮ ᱛᱮ ᱥᱟᱥᱛᱷᱚ ᱪᱤᱠᱟᱹᱛᱮ ᱵᱟᱹᱲᱤᱡᱚᱜ ᱠᱟᱱᱟ, ᱡᱮᱨᱚᱠᱚᱢ ᱟᱵᱚ ᱠᱚᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱢᱮᱱᱟᱜ ᱠᱚᱣᱟ ᱥᱮ ᱢᱤᱢᱤᱫ ᱜᱚᱴᱮᱡ ᱟᱵᱚ ᱠᱚᱨᱮᱱ ᱜᱚᱨᱵᱷᱚᱵᱚᱛᱤ ᱟᱭᱳ ᱦᱚᱲ ᱢᱮᱱᱟᱜ ᱠᱚᱣᱟ, ᱛᱚ ᱟᱠᱚᱣᱟᱜ ᱚᱱᱟ ᱥᱚᱢᱚᱥᱥᱟ, ᱟᱠᱚᱣᱟᱜ ᱦᱚᱲᱢᱚ ᱨᱮᱱᱟᱜ ᱥᱚᱢᱚᱥᱥᱟ ᱪᱮᱛᱟᱱ ᱨᱮ ᱪᱤᱠᱟᱹ ᱛᱮᱠᱚ ᱵᱟᱰᱟᱭ ᱫᱟᱲᱮᱭᱟᱜᱼᱟ? ᱟᱨ ᱚᱱᱟ ᱵᱟᱰᱟᱭ ᱫᱟᱲᱮᱭᱟᱜ ᱞᱟᱹᱜᱤᱫ ᱛᱮ ᱛᱮᱦᱮᱧ ᱥᱚᱨᱠᱟᱨ ᱵᱤᱵᱷᱟᱜᱽ ᱨᱮᱱ ᱦᱚᱲ ᱦᱚᱸ ᱢᱮᱞᱮᱨᱤᱭᱟ ᱰᱤᱯᱟᱨᱴᱢᱮᱱᱴ ᱨᱮᱱ ᱞᱮ ᱱᱮᱣᱛᱟ ᱟᱠᱟᱫ ᱠᱚᱣᱟ, ᱟᱨ ᱥᱟᱶ ᱥᱟᱶᱛᱮ ᱩᱱᱤ ᱠᱟᱡᱚᱞᱜᱟᱸᱣ ᱰᱤᱥᱴᱨᱤᱠᱴ ᱰᱚᱠᱴᱚᱨ, ᱩᱱᱤ ᱦᱚᱸ ᱟᱞᱮ ᱞᱮ ᱱᱮᱣᱛᱟ ᱟᱠᱟᱫᱮᱭᱟ᱾ ᱟᱨ ᱩᱱᱠᱩ ᱫᱚ ᱢᱟᱱᱮ ᱛᱮᱦᱮᱧ ᱛᱤᱱᱟᱹᱜ ᱱᱚᱣᱟ ᱥᱮᱢᱤᱱᱟᱨ ᱨᱮ ᱛᱮᱦᱮᱧ ᱠᱚ ᱥᱚᱦᱚᱨ ᱥᱮᱴᱮᱨ ᱟᱠᱟᱫ, ᱩᱱᱠᱩ ᱞᱟᱹᱭ ᱦᱟᱹᱴᱤᱧ ᱠᱚ ᱞᱟᱹᱜᱤᱫ ᱛᱮᱦᱮᱧ ᱱᱩᱠᱩ ᱥᱚᱨᱠᱟᱨ ᱵᱤᱵᱷᱟᱜᱽ ᱨᱮᱱ ᱰᱚᱠᱴᱚᱨ ᱦᱚᱸ ᱦᱮᱡ ᱠᱟᱛᱮ ᱠᱚ ᱞᱟᱹᱭ ᱦᱟᱹᱴᱤᱧ ᱟᱠᱚ ᱠᱟᱱᱟ᱾ ᱟᱨ ᱚᱱᱟ ᱩᱱᱠᱩ ᱞᱟᱹᱭ ᱦᱟᱹᱴᱤᱧ ᱠᱟᱛᱮ ᱛᱮᱦᱮᱧ ᱛᱤᱱᱟᱹᱜ ᱦᱚᱲ ᱢᱟᱱᱮ ᱛᱮᱦᱮᱧ ᱱᱚᱣᱟ ᱯᱨᱳᱜᱨᱟᱢ ᱨᱮ ᱥᱚᱦᱚᱨ ᱥᱮᱴᱮᱨ ᱢᱮᱱᱟᱜ ᱠᱚ, ᱩᱱᱠᱩ ᱫᱚ ᱱᱤᱡᱮᱨ ᱱᱤᱡᱮᱨ ᱟᱹᱛᱩ ᱨᱮ ᱪᱟᱞᱟᱣ ᱠᱟᱛᱮ ᱩᱱᱠᱩ ᱡᱟᱛᱮ ᱠᱚ ᱱᱤᱡᱮᱨ ᱱᱤᱡᱮᱨ ᱟᱹᱛᱩ ᱨᱮᱱ ᱠᱚ ᱞᱟᱹᱭ ᱦᱟᱹᱴᱤᱧ ᱫᱟᱲᱮᱭᱟᱠᱚ ᱱᱚᱣᱟ ᱴᱤᱵᱤ ᱨᱩᱣᱟᱹ ᱟᱨ ᱢᱤᱢᱤᱫ ᱜᱚᱴᱮᱡ ᱟᱵᱚᱣᱟᱜ ᱠᱩᱲᱤ ᱜᱤᱫᱽᱨᱟᱹᱣᱟᱜ, ᱠᱚᱲᱟ ᱜᱤᱫᱽᱨᱟᱹᱣᱟᱜ ᱥᱮ ᱟᱭᱳ ᱦᱚᱲᱟᱜ ᱨᱩᱣᱟᱹ ᱦᱟᱹᱥᱩ ᱪᱮᱫ ᱠᱟᱱᱟ, ᱚᱱᱟ ᱨᱩᱣᱟᱹ ᱦᱟᱹᱥᱩ ᱠᱷᱚᱱ ᱥᱟᱦᱟᱲᱚᱜ ᱞᱟᱹᱜᱤᱫ ᱛᱮ ᱩᱱᱠᱩ ᱡᱟᱛᱮ ᱠᱚ ᱞᱟᱹᱭ ᱦᱟᱹᱴᱤᱧ ᱠᱚ ᱞᱟᱹᱜᱤᱫ ᱛᱮᱦᱮᱧ ᱱᱚᱰᱮ ᱥᱚᱦᱚᱨ ᱥᱮᱴᱮᱨ ᱠᱟᱜ ᱠᱚᱣᱟᱞᱮ᱾ ᱠᱮᱱᱫᱨᱚ ᱥᱚᱨᱠᱟᱨᱟᱜ ᱯᱨᱚᱵᱚᱨᱛᱚᱱ ᱯᱨᱚᱫᱷᱟᱱ ᱢᱚᱱᱛᱨᱤ ᱜᱨᱟᱢ ᱥᱚᱲᱚᱠ ᱭᱳᱡᱚᱱᱟ ᱢᱮᱱᱟᱜ ᱨᱮ ᱟᱹᱫᱤᱵᱟᱹᱥᱤ ᱥᱟᱱᱛᱟᱲ ᱟᱛᱳ ᱫᱚ ᱱᱤᱛ ᱦᱚᱸ ᱟᱹᱰᱤ ᱧᱩᱛᱟᱹᱛ ᱨᱮᱜᱮ ᱢᱮᱱᱟᱜ ᱠᱟᱫᱟ᱾ ᱱᱤᱛ ᱦᱚᱸ ᱠᱮᱱᱫᱨᱚ ᱥᱚᱨᱠᱟᱨᱟᱜ ᱯᱨᱚᱫᱷᱟᱱ ᱢᱚᱱᱛᱨᱤ ᱜᱨᱟᱢ ᱥᱚᱲᱚᱠ ᱭᱳᱡᱚᱱᱟ ᱨᱮᱱᱟᱜ ᱠᱟᱹᱢᱤ ᱦᱚᱨᱟ ᱵᱟᱝ ᱥᱮᱴᱮᱨ ᱟᱠᱟᱱᱟ ᱥᱟᱱᱛᱟᱲ ᱟᱛᱳ ᱨᱮ᱾ ᱱᱚᱣᱟ ᱪᱤᱛᱟᱹᱨ ᱧᱮᱞ ᱧᱟᱢᱚᱜᱼᱟ ᱟᱥᱟᱢ ᱯᱚᱱᱚᱛ ᱨᱮᱱᱟᱜ ᱪᱤᱨᱟᱝ ᱡᱤᱞᱟ ᱥᱤᱢᱚᱞᱜᱟᱸᱣ ᱥᱟᱱᱛᱟᱲ ᱟᱛᱳ ᱨᱮ᱾ ᱱᱚᱣᱟ ᱟᱛᱳ ᱨᱮᱱᱟᱜ ᱪᱟᱞᱟᱣ ᱦᱤᱡᱩᱜ ᱰᱟᱦᱟᱨ ᱦᱚᱸ ᱫᱟᱜ ᱛᱮ ᱡᱟᱣᱨᱟ ᱟᱠᱟᱱᱟ᱾ ᱚᱱᱟᱛᱮ ᱦᱟᱴ ᱵᱟᱡᱟᱨ ᱟᱨ ᱥᱠᱩᱞ ᱪᱟᱞᱟᱜ ᱦᱤᱡᱩᱜ ᱦᱚᱸ ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ ᱚᱸᱰᱮ ᱨᱮᱱ ᱦᱚᱲ ᱠᱚ᱾ ᱱᱚᱣᱟ ᱰᱟᱦᱟᱨ ᱫᱚ ᱯᱟᱹᱦᱤᱞ ᱠᱷᱚᱡ ᱜᱮ ᱱᱚᱝᱠᱟ ᱵᱟᱹᱲᱤᱡ ᱜᱮᱭᱟ ᱟᱨ ᱢᱤᱫ ᱫᱚᱢ ᱦᱚᱸ ᱱᱚᱜᱼᱚᱭ ᱵᱟᱝ ᱡᱩᱛ ᱟᱠᱟᱱᱟ᱾ ᱟᱫᱚ ᱪᱮᱫ ᱞᱮᱠᱟ ᱯᱮ ᱪᱟᱞᱟᱣ ᱦᱤᱡᱩᱜ ᱠᱟᱱᱟ? ᱪᱟᱞᱟᱜ ᱦᱤᱡᱩᱜ ᱫᱚ ᱟᱹᱰᱤ ᱚᱥᱩᱵᱤᱫᱷᱟ ᱜᱮ᱾ ᱱᱚᱜᱼᱚᱭ ᱥᱩᱨ ᱨᱮ ᱥᱠᱩᱞ ᱢᱮᱱᱟᱜᱼᱟ, ᱜᱤᱫᱽᱨᱟᱹ ᱠᱚᱦᱚᱸ ᱠᱚ ᱪᱟᱞᱟᱜ ᱟᱠᱚ, ᱦᱤᱡᱩᱜ ᱟᱠᱚ, ᱠᱤᱪᱨᱤᱡ ᱠᱚᱦᱚᱸ ᱞᱚᱥᱚᱫ ᱪᱟᱵᱟᱜ ᱛᱟᱠᱚᱣᱟ, ᱱᱚᱝᱠᱟ ᱞᱟᱹᱴᱩ ᱞᱟᱹᱴᱩ ᱜᱷᱟᱰᱞᱟᱜ ᱰᱷᱟᱵᱩᱝ, ᱟᱹᱰᱤ ᱚᱥᱩᱵᱤᱫᱷᱟ ᱜᱮ᱾ ᱮᱴᱟᱜ ᱠᱚᱨᱮᱱᱟᱜ ᱰᱟᱦᱟᱨ ᱢᱟ ᱟᱹᱰᱤ ᱢᱚᱡᱽ᱾ ᱦᱮᱸ, ᱮᱴᱟᱜ ᱠᱚᱨᱮ ᱰᱟᱦᱟᱨ ᱢᱟ ᱢᱚᱡᱽ ᱢᱚᱡᱽ, ᱱᱚᱣᱟ ᱰᱟᱦᱟᱨ ᱢᱟ ᱦᱚᱸᱜᱼᱚᱭ ᱡᱩᱜᱽ ᱠᱷᱚᱡ ᱜᱮ ᱦᱮᱡ ᱱᱤᱝᱠᱟ ᱜᱮ ᱛᱟᱦᱮᱱ ᱠᱟᱱ ᱛᱟᱵᱚᱱ᱾ ᱟᱨ ᱢᱚᱡᱽ ᱰᱟᱦᱟᱨ ᱵᱮᱱᱟᱣ ᱞᱮᱠᱷᱟᱱ ᱢᱚᱡᱽ ᱦᱩᱭ ᱠᱚᱜᱼᱟ ᱥᱮ ᱵᱟᱝ? ᱢᱚᱡᱽ ᱰᱟᱦᱟᱨ ᱵᱮᱱᱟᱣ ᱞᱮᱠᱷᱟᱡ ᱫᱚ ᱢᱚᱡᱽ ᱜᱮ ᱦᱩᱭ ᱠᱚᱜᱼᱟ ᱮᱱᱛᱮᱫ, ᱥᱠᱩᱞ ᱜᱤᱫᱽᱨᱟᱹ ᱠᱚ ᱞᱟᱹᱜᱤᱫ ᱦᱚᱸ ᱥᱩᱵᱤᱫᱷᱟ ᱥᱮ ᱟᱵᱚ ᱠᱚ ᱡᱚᱛᱚ ᱦᱚᱲ ᱜᱮ ᱞᱟᱹᱜᱤᱫ ᱜᱮ ᱥᱩᱵᱤᱫᱷᱟ᱾ ᱱᱚᱣᱟ ᱰᱟᱦᱟᱨ ᱫᱚ ᱵᱟᱹᱲᱤᱡ ᱫᱚ ᱚᱱᱮ ᱡᱟᱦᱟᱸ ᱠᱚᱨᱮ ᱵᱮᱱᱟᱣ ᱮᱱᱟ, ᱤᱱᱟᱹ ᱠᱷᱚᱡ ᱫᱚ ᱚᱱᱮ ᱵᱮᱨᱥᱟ ᱱᱟᱥᱮᱭᱟᱜ ᱠᱚ ᱵᱮᱱᱟᱣ ᱞᱮᱫᱟ, ᱤᱱᱟᱹᱜᱮ᱾ ᱤᱱᱟᱹ ᱠᱷᱚᱡ ᱫᱚ ᱪᱮᱫ ᱦᱚᱸ ᱵᱟᱠᱚ ᱵᱮᱱᱟᱣ ᱠᱟᱜᱼᱟ᱾ ᱟᱨ ᱱᱤᱛᱚᱜ ᱜᱚᱴᱟ ᱰᱟᱦᱟᱨ ᱱᱚᱜᱼᱚᱭ ᱧᱮᱞᱚᱜ ᱠᱟᱱ᱾ ᱰᱟᱦᱟᱨ ᱧᱮᱞᱚᱜ ᱠᱟᱱᱟ, ᱦᱮᱸ, ᱤᱱᱠᱟᱹ ᱜᱮ᱾ ᱟᱵᱚ ᱩᱱᱠᱩ ᱪᱟᱞᱟᱜ ᱦᱤᱡᱩᱜ ᱦᱚᱸ ᱟᱹᱰᱤ ᱢᱩᱥᱠᱤᱞ᱾ ᱱᱤᱡᱮ ᱨᱮᱦᱚᱸ ᱪᱟᱯᱯᱚᱞ ᱦᱚᱸ ᱞᱚᱦᱚᱫᱚᱜ ᱛᱟᱢᱟ, ᱟᱨ ᱢᱚᱡᱽ ᱦᱚᱸ ᱵᱟᱝ ᱦᱤᱡᱩᱜ ᱠᱟᱱᱟ᱾ ᱛᱚ ᱪᱮᱫ ᱮᱢ ᱢᱮᱱᱟ, ᱵᱟᱠᱚ ᱵᱮᱱᱟᱣ ᱮᱫᱟ᱾ ᱥᱚᱨᱠᱟᱨ ᱴᱷᱮᱱ ᱞᱮ ᱠᱷᱚᱡᱚᱜ ᱠᱟᱱᱟ, ᱵᱟᱠᱚ ᱵᱮᱱᱟᱣ ᱮᱫᱟ᱾ ᱚᱱᱠᱟ ᱜᱮ ᱰᱷᱟᱹᱵᱩᱝᱚᱜ ᱠᱟᱱᱟ, ᱞᱚᱥᱚᱫᱚᱜ ᱠᱟᱱᱟ, ᱜᱟᱹᱭ ᱰᱟᱝᱨᱟ ᱠᱚᱠᱚ ᱦᱤᱡᱩᱜ ᱥᱮᱱᱚᱜ ᱠᱟᱱᱟ, ᱦᱚᱲ ᱠᱚ ᱦᱤᱡᱩᱜ ᱥᱮᱱᱚᱜ ᱨᱮᱭᱟᱜ ᱥᱩᱵᱤᱫᱷᱟ ᱵᱟᱹᱱᱩᱜᱼᱟ, ᱪᱮᱫ ᱦᱚᱸ ᱵᱟᱝ᱾ ᱚᱱᱮ ᱚᱱᱟ ᱤᱭᱟᱹᱛᱮ ᱟᱫᱚ ᱦᱚᱸᱜᱼᱚᱭ ᱚᱠᱚᱨ ᱥᱮᱠᱥᱚᱱᱚᱜ ᱠᱟᱱᱟ, ᱵᱟᱝ ᱫᱚ ᱥᱮᱠᱥᱚᱱᱚᱜ ᱠᱟᱱ, ᱵᱟᱝ ᱫᱚ ᱵᱟᱝ, ᱟᱞᱮ ᱪᱤᱠᱟ ᱢᱮᱱ ᱠᱮᱭᱟᱞᱮ? ᱛᱤᱦᱤᱧ ᱱᱟᱣᱟ ᱥᱚᱨᱠᱟᱨ ᱦᱩᱭ ᱞᱚᱜᱮ ᱞᱚᱜᱮ ᱟᱞᱮ ᱱᱟᱣᱟ ᱪᱟᱹᱞᱩᱣᱟ ᱥᱟᱵ ᱫᱟᱵ ᱢᱮᱢᱵᱟᱨ ᱠᱚ ᱥᱮ ᱢᱤᱫ ᱜᱚᱴᱮᱡ ᱢᱟᱹᱡᱷᱤ ᱦᱟᱲᱟᱢ, ᱥᱚᱨᱠᱟᱨ ᱢᱟᱹᱡᱷᱤ ᱦᱟᱲᱟᱢ ᱱᱚᱣᱟ ᱴᱚᱞᱟ ᱨᱮᱠᱚ ᱫᱚᱦᱚ ᱦᱚᱪᱚᱭᱮᱱᱟ, ᱥᱮ ᱤᱧ ᱦᱚᱸ ᱢᱮᱢᱵᱟᱨ ᱞᱮᱠᱟ ᱛᱮᱠᱚ ᱫᱚᱦᱚ ᱠᱟᱹᱫᱤᱧᱟ᱾ ᱠᱟᱨᱚᱱ ᱫᱩᱠ ᱨᱮᱭᱟᱜ ᱠᱟᱛᱷᱟ, ᱞᱟᱦᱟ ᱵᱤᱯᱤᱮᱯᱷ ᱥᱚᱨᱠᱟᱨ ᱛᱟᱦᱮᱸ ᱠᱟᱱ ᱚᱠᱛᱮ ᱨᱮᱦᱚᱸ ᱱᱚᱣᱟ ᱰᱟᱦᱟᱨ ᱠᱷᱟᱢᱯᱟᱥᱟ ᱨᱮ ᱢᱮᱱ ᱞᱮᱫᱟ ᱡᱮ ᱥᱮᱠᱥᱚᱱ ᱜᱮᱭᱟ ᱵᱚᱞᱮ ᱢᱮᱱ ᱠᱟᱛᱮᱫ᱾ ᱟᱨ ᱤᱱᱟᱹᱜᱮ ᱫᱩᱠ ᱨᱮᱭᱟᱜ ᱠᱟᱛᱷᱟ ᱫᱚ ᱮᱱᱛᱮᱫ ᱱᱟᱣᱟ ᱟᱞᱮ ᱞᱮ ᱵᱩᱡᱷᱟᱹᱣ ᱞᱮᱫᱟ, ᱱᱟᱣᱟ ᱢᱟᱨᱮ ᱥᱚᱨᱠᱟᱨ ᱚᱠᱛᱮ ᱨᱮ ᱟᱞᱮᱭᱟᱜ ᱢᱤᱫ ᱜᱚᱴᱮᱡ ᱠᱟᱹᱢᱤ ᱦᱚᱨᱟ ᱵᱟᱝ ᱥᱟᱠᱥᱮᱥᱯᱷᱩᱞ ᱫᱟᱲᱮᱭᱟᱜ ᱚᱠᱛᱮ ᱨᱮ ᱟᱞᱮ ᱢᱮᱱ ᱠᱮᱫᱟ ᱱᱟᱣᱟ ᱥᱚᱨᱠᱟᱨ ᱦᱩᱭᱩᱜ ᱠᱟᱱᱟ, ᱚᱱᱟᱨᱮ ᱟᱵᱚ ᱵᱚᱱ ᱥᱟᱢᱮᱞᱚᱜᱼᱟ, ᱡᱟᱹᱨᱩᱲ ᱜᱮ ᱟᱵᱚᱣᱟᱜ ᱢᱤᱫ ᱵᱟᱨ ᱯᱷᱚᱞᱟᱯᱷᱚᱞ ᱥᱮ ᱢᱤᱫᱴᱮᱡ ᱡᱮᱞᱮᱠᱟ ᱚᱠᱟᱴᱟᱜ ᱥᱟᱨᱮᱡᱟᱜ ᱠᱟᱹᱢᱤ ᱠᱟᱹᱥᱱᱤ ᱵᱟᱝ ᱥᱟᱠᱥᱮᱥ ᱠᱟᱱ, ᱚᱱᱟ ᱥᱟᱠᱥᱮᱥᱚᱜ ᱛᱟᱞᱮᱭᱟ᱾ ᱟᱫᱚ ᱫᱩᱠ ᱫᱚ ᱱᱚᱣᱟ ᱜᱮ, ᱟᱞᱮ ᱱᱟᱣᱟ ᱥᱚᱨᱠᱟᱨ ᱦᱩᱭ ᱠᱟᱛᱮ ᱨᱮᱦᱚᱸ ᱱᱚᱜᱼᱚᱭ 3 ᱵᱚᱪᱷᱚᱨ ᱫᱤᱱ ᱯᱟᱨᱚᱢ ᱪᱟᱞᱟᱜ ᱠᱟᱱ ᱨᱮᱦᱚᱸ, ᱟᱨ ᱱᱟᱣᱟ ᱥᱚᱨᱠᱟᱨ ᱦᱩᱭ ᱠᱟᱛᱮ ᱨᱮᱦᱚᱸ ᱤᱧ ᱢᱮᱢᱵᱟᱨ ᱦᱩᱭ ᱠᱟᱛᱮ ᱱᱚᱣᱟ ᱰᱟᱦᱟᱨ ᱵᱟᱵᱚᱫ ᱨᱮ ᱟᱞᱮ ᱚᱞ ᱠᱟᱛᱮ ᱢᱟᱹᱡᱷᱤ ᱦᱟᱲᱟᱢ ᱥᱮ ᱤᱧ ᱚᱞ ᱠᱟᱛᱮ ᱱᱚᱣᱟ ᱰᱟᱦᱟᱨ ᱵᱟᱵᱚᱫ ᱨᱮ ᱮᱯᱞᱤᱠᱮᱥᱚᱱ ᱟᱹᱞᱤᱧ ᱵᱷᱤᱥᱤᱰᱤᱥᱤ ᱛᱷᱨᱩ ᱛᱮ ᱪᱮᱭᱟᱨᱢᱮᱱ ᱞᱤᱧ ᱮᱢᱟᱣᱟᱫᱮ ᱛᱟᱦᱮᱸ ᱠᱟᱱᱟ, ᱚᱸᱰᱮ ᱠᱷᱚᱱ ᱵᱞᱚᱠ ᱨᱮ ᱡᱚᱢᱟᱣ ᱠᱟᱱᱟ᱾ ᱟᱫᱚ ᱚᱱᱮ ᱚᱱᱟ ᱰᱟᱦᱟᱨ ᱵᱟᱵᱚᱫ ᱨᱮᱜᱮ ᱛᱤᱦᱤᱧ ᱠᱷᱟᱹᱞᱤ ᱠᱚ ᱢᱮᱛᱟᱣᱞᱮ ᱠᱟᱱᱟ ᱦᱩᱭᱩᱜᱼᱟ ᱱᱟᱦᱟᱜ, ᱛᱤᱥ ᱦᱩᱭᱩᱜᱼᱟ, ᱠᱤᱱᱛᱩ ᱱᱚᱣᱟ ᱟᱞᱮ ᱥᱤᱢᱩᱞᱜᱟᱸᱣ ᱟᱹᱛᱩ ᱨᱮ ᱱᱟᱣᱟ ᱥᱚᱨᱠᱟᱨ ᱦᱩᱭ ᱠᱟᱛᱮᱫ ᱢᱤᱫᱴᱮᱡ ᱦᱚᱸ ᱟᱞᱮ ᱠᱟᱹᱢᱤ ᱵᱟᱝ ᱦᱩᱭ ᱟᱠᱟᱱᱟ᱾ ᱟᱨ ᱚᱱᱟ ᱞᱮᱠᱟᱛᱮ ᱟᱞᱮ ᱫᱩᱠᱠᱷᱤᱛ ᱜᱮ ᱢᱮᱱᱟᱜ ᱞᱮᱭᱟ, ᱥᱮ ᱚᱱᱟᱜᱮ ᱟᱞᱮ ᱚᱥᱩᱵᱤᱫᱷᱟ ᱞᱮ ᱵᱩᱡᱷᱟᱹᱣ ᱮᱫᱟ, ᱠᱟᱨᱚᱱ ᱡᱚᱛᱚ ᱱᱚᱣᱟ ᱫᱮᱣᱥᱨᱤ ᱚᱧᱪᱚᱞ ᱨᱮ ᱡᱚᱛᱚ ᱰᱟᱦᱟᱨ ᱦᱩᱭ ᱪᱟᱵᱟᱭᱮᱱᱟ᱾ ᱟᱞᱮ ᱱᱚᱣᱟ ᱥᱤᱢᱩᱞᱜᱟᱸᱣ ᱟᱹᱛᱩ ᱨᱮᱭᱟᱜ ᱰᱟᱦᱟᱨ ᱫᱚ ᱛᱮᱦᱮᱧ ᱫᱷᱟᱹᱵᱤᱡ ᱞᱟᱦᱟ ᱡᱮᱞᱮᱠᱟ ᱞᱮ ᱢᱮᱱᱟᱜ ᱞᱮ, ᱤᱱᱠᱟ ᱜᱮ ᱛᱮᱦᱮᱧ ᱫᱷᱟᱹᱵᱤᱡ ᱦᱚᱸ ᱢᱮᱱᱟᱜ ᱛᱟᱞᱮᱭᱟ᱾ ᱢᱚᱬᱮ ᱢᱟᱦᱟ ᱥᱚᱦᱨᱟᱭ ᱨᱮᱱᱟᱜ ᱦᱚᱞᱟ ᱫᱚ ᱢᱩᱪᱟᱹᱫ ᱢᱟᱦᱟ, ᱟᱨ ᱚᱱᱟ ᱢᱩᱪᱟᱹᱫ ᱢᱟᱦᱟ ᱦᱤᱞᱳᱜ ᱫᱚ ᱦᱚᱲ ᱠᱚ ᱰᱟᱝᱨᱤ ᱠᱟᱰᱟ ᱠᱚ ᱠᱷᱩᱱᱴᱟᱹᱣ ᱠᱮᱫ ᱠᱚᱣᱟ ᱟᱨ ᱵᱟᱹᱫᱽ ᱠᱷᱚᱱ ᱱᱟᱣᱟ ᱦᱳᱲᱳ ᱟᱹᱜᱩ ᱠᱟᱛᱮ ᱠᱚ ᱵᱚᱸᱜᱟ ᱵᱩᱨᱩ ᱠᱮᱫᱟ᱾ ᱟᱹᱰᱤ ᱡᱟᱸᱠ ᱡᱚᱢᱚᱠ ᱛᱮ ᱥᱚᱦᱨᱟᱭ ᱯᱚᱨᱚᱵᱽ ᱠᱚ ᱢᱟᱱᱟᱣ ᱵᱟᱛᱟᱣ ᱠᱮᱫᱟ᱾ ᱱᱤᱭᱟᱹ ᱪᱤᱛᱟᱹᱨ ᱫᱚ ᱧᱮᱞ ᱮᱱᱟ ᱡᱷᱟᱲᱠᱷᱚᱸᱰ ᱯᱚᱱᱚᱛ ᱨᱮᱱᱟᱜ ᱜᱳᱦᱟᱞᱟ ᱟᱛᱳ ᱨᱮ᱾ ᱟᱨ ᱤᱧ ᱠᱩᱱᱟᱹᱨᱟᱢ ᱦᱟᱸᱥᱫᱟ, ᱜᱷᱟᱴᱥᱤᱞᱟᱹ ᱵᱤᱫᱷᱟᱱ ᱥᱚᱵᱷᱟ ᱨᱮ ᱢᱮᱱᱟᱜ ᱢᱩᱥᱟᱵᱚᱱᱤ ᱯᱨᱚᱠᱷᱚᱸᱰ ᱨᱮᱭᱟᱜ ᱜᱟᱹᱣᱲᱟᱹ ᱟᱹᱛᱩ ᱨᱮ᱾ ᱛᱮᱦᱮᱧ ᱫᱚ ᱢᱩᱪᱟᱹᱫ ᱫᱷᱟᱣ ᱜᱟᱹᱭ ᱞᱮ ᱫᱟᱬᱟ ᱠᱚᱣᱟ᱾ ᱟᱨ ᱛᱮᱦᱮᱧ ᱫᱚ ᱥᱮᱛᱟᱜ ᱜᱟᱹᱭ ᱫᱟᱬᱟ ᱯᱩᱨᱟᱹᱣ ᱠᱟᱛᱮᱱ ᱢᱩᱪᱟᱹᱫ ᱫᱟᱬᱟ, ᱥᱮ ᱛᱮᱦᱮᱧ ᱫᱚ ᱟᱲᱟᱜ ᱠᱚ ᱫᱤᱱ ᱦᱚᱸ ᱵᱚᱱ ᱢᱮᱛᱟᱜ ᱠᱟᱱᱟ᱾ ᱟᱫᱚ ᱜᱟᱹᱭ ᱫᱟᱬᱟ ᱯᱩᱨᱟᱹᱣ ᱠᱟᱛᱮᱱ ᱛᱮᱦᱮᱧ ᱫᱚ ᱥᱮᱛᱟᱜ ᱵᱮᱲᱟ ᱫᱷᱟᱣᱟ ᱠᱚᱞᱮ ᱤᱨ ᱟᱹᱜᱩ ᱠᱮᱜᱼᱟ᱾ ᱟᱨ ᱤᱨ ᱟᱹᱜᱩ ᱵᱟᱲᱟ ᱠᱟᱛᱮᱱ ᱥᱩᱱᱩᱢ ᱥᱤᱸᱫᱩᱨ ᱟᱱᱟᱞᱮ, ᱰᱟᱝᱨᱤ ᱠᱚᱦᱚᱸ ᱥᱩᱱᱩᱢ ᱥᱤᱸᱫᱩᱨ ᱟᱛᱮᱫ, ᱟᱨ ᱛᱮᱦᱮᱧ ᱫᱚ ᱞᱮ ᱟᱲᱟᱜ ᱠᱮᱫ ᱠᱚᱣᱟ᱾ ᱟᱫᱚ ᱫᱷᱤᱱᱟᱹᱝ ᱫᱚ ᱱᱟᱦᱟᱜ ᱠᱚ ᱨᱩᱣᱟᱹᱲ ᱞᱮᱱᱠᱷᱟᱱ, ᱟᱫᱚ ᱫᱷᱤᱱᱟᱹᱝ ᱫᱚ ᱱᱟᱦᱟᱜ ᱩᱱᱠᱩ ᱠᱷᱩᱱᱴᱟᱹᱣ ᱠᱚᱣᱟ᱾ ᱨᱩᱣᱟᱹᱲ ᱤᱧ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱪᱟᱥ ᱨᱮᱱᱟᱜ ᱫᱟᱜ ᱵᱟᱝ ᱠᱚ ᱧᱟᱢᱮᱫ ᱛᱮ ᱟᱹᱰᱤ ᱮᱴᱠᱮᱴᱚᱬᱮ ᱨᱮ ᱢᱮᱱᱟᱜ ᱠᱚᱣᱟ 5000 ᱪᱟᱹᱥᱤ ᱠᱚ᱾ ᱱᱤᱛᱚᱜ ᱪᱟᱹᱥᱤ ᱱᱤᱡᱮᱛᱮ ᱰᱮᱢ ᱠᱷᱚᱱ ᱪᱟᱥ ᱨᱮᱱᱟᱜ ᱫᱟᱜ ᱟᱹᱨᱤ ᱠᱟᱛᱮ ᱪᱟᱥ ᱡᱚᱢᱤ ᱨᱮ ᱨᱟᱠᱟᱵ ᱞᱟᱹᱜᱤᱫ ᱛᱮ ᱰᱮᱢ ᱨᱮᱱᱟᱜ ᱵᱟᱹᱫᱽ ᱟᱲᱮ ᱛᱮᱠᱚ ᱪᱷᱩᱴᱟᱹᱣ ᱟᱠᱟᱱᱟ᱾ ᱱᱚᱣᱟ ᱪᱤᱛᱟᱹᱨ ᱧᱮᱞ ᱧᱟᱢᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱠᱟᱯᱴᱤᱯᱟᱴᱟ ᱵᱚᱱᱚᱛ ᱨᱮᱱᱟᱜ ᱥᱟᱣᱰᱤ ᱟᱛᱳ ᱨᱮ᱾ ᱟᱛᱳ ᱦᱚᱲ ᱠᱚᱣᱟᱜ ᱞᱟᱹᱭ, ᱟᱹᱰᱤ ᱫᱷᱟᱣ ᱚᱞ ᱛᱚᱞ ᱠᱟᱛᱮ ᱮᱢᱯᱤ, ᱮᱢᱮᱞᱮ ᱟᱨ ᱯᱚᱧᱪᱟᱭᱮᱛ ᱯᱨᱚᱫᱷᱟᱱ ᱰᱮᱢ ᱨᱮᱱᱟᱜ ᱵᱟᱹᱫᱽ ᱡᱩᱛ ᱨᱮᱱᱟᱜ ᱠᱟᱛᱷᱟ ᱠᱚ ᱢᱮᱱ ᱠᱟᱜ ᱠᱚᱣᱟ, ᱢᱮᱱᱠᱷᱟᱱ ᱩᱱᱠᱩ ᱵᱟᱝ ᱠᱚ ᱢᱮᱫ ᱞᱩᱛᱩᱨ ᱠᱟᱣᱫᱟ᱾ ᱡᱚᱦᱟᱨ ᱫᱤᱥᱚᱢ ᱯᱮᱲᱟ, ᱛᱮᱦᱮᱧ ᱞᱤᱧ ᱥᱮᱴᱮᱨ ᱟᱠᱟᱱᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ ᱨᱮᱭᱟᱜ, ᱱᱚᱣᱟ ᱦᱩᱭᱩᱜ ᱠᱟᱱᱟ ᱠᱚᱯᱛᱤᱯᱚᱫᱟ ᱵᱞᱚᱠ, ᱠᱚᱯᱛᱤᱯᱚᱫᱟ ᱵᱞᱚᱠ ᱨᱮᱭᱟᱜ ᱥᱟᱣᱫᱮ ᱟᱹᱛᱩ᱾ ᱟᱹᱞᱤᱧ ᱠᱷᱚᱱ ᱯᱟᱹᱪᱷᱞᱟᱹ ᱯᱟᱦᱴᱟ ᱨᱮ ᱡᱟᱦᱟᱸ ᱠᱚ ᱛᱤᱸᱜᱩ ᱟᱠᱟᱱᱟ, ᱱᱚᱰᱮ ᱫᱚ ᱪᱟᱹᱥᱤ ᱦᱚᱯᱚᱱ ᱛᱮᱦᱮᱧ ᱟᱠᱚᱣᱟᱜ ᱵᱟᱹᱫᱽ ᱛᱮ ᱫᱟᱜ ᱜᱮ ᱵᱟᱝ ᱪᱟᱞᱟᱣ ᱫᱟᱲᱮᱭᱟᱜ ᱠᱟᱱ ᱠᱷᱟᱹᱛᱤᱨ ᱟᱠᱚᱛᱮ ᱱᱤᱡᱮᱛᱮ ᱛᱮᱦᱮᱧ ᱵᱚᱱᱫᱷᱚ ᱠᱚ ᱮᱥᱮᱫᱮᱜᱼᱟ᱾ ᱛᱮᱦᱮᱧ ᱟᱞᱮ ᱱᱚᱣᱟ ᱜᱟᱰᱟ ᱨᱮᱭᱟᱜ ᱫᱟᱜ ᱞᱮ ᱨᱟᱠᱟᱵ ᱤᱫᱤ ᱞᱮᱠᱷᱟᱱ ᱫᱚ ᱟᱹᱰᱤ ᱢᱟᱨᱟᱝ ᱦᱚᱲ ᱪᱟᱹᱥᱤ ᱞᱮ ᱩᱯᱚᱠᱨᱤᱛᱚ᱾ ᱟᱞᱮ ᱫᱮᱠᱷᱟᱞᱮ ᱟᱬᱜᱚ ᱠᱟᱱᱟ ᱥᱚᱛᱚ᱾ ᱥᱚᱨᱠᱟᱨ ᱠᱟᱹᱢᱤ ᱠᱮᱜᱼᱟ, ᱚᱥᱛᱷᱟᱭᱤ ᱢᱤᱫᱴᱟᱝ ᱠᱟᱹᱢᱤ ᱠᱮᱜᱼᱟ, ᱡᱮ ᱵᱟᱵᱟᱨᱮ ᱠᱟᱹᱢᱤ ᱠᱮᱜᱼᱟ᱾ ᱛᱟᱯᱚᱨᱮ ᱱᱚᱣᱟ ᱫᱚ ᱢᱤᱫ ᱫᱤᱱ, ᱢᱟᱱᱮ ᱢᱤᱫ ᱫᱤᱱ ᱵᱟᱨᱥᱤᱧ ᱞᱟᱹᱜᱤᱫ ᱚᱱᱟ ᱨᱟᱹᱯᱩᱫ ᱠᱮᱜᱼᱟ᱾ ᱫᱟᱜ ᱠᱮᱫ ᱢᱟᱱᱮ ᱨᱟᱹᱯᱩᱫ ᱠᱮᱜᱼᱟ᱾ ᱟᱨ ᱛᱟᱯᱚᱨᱮ ᱟᱨ ᱯᱷᱮᱨ ᱟᱨ ᱞᱮ ᱮᱥᱮᱫ ᱠᱮᱜᱼᱟ, ᱟᱨᱦᱚᱸ ᱞᱮ ᱮᱥᱮᱫ, ᱢᱟᱱᱮ ᱮᱥᱮᱫ ᱠᱮᱜᱼᱟ ᱞᱮ ᱡᱮᱛᱮ, ᱟᱨᱦᱚᱸ ᱫᱩᱥᱨᱟᱹᱭ ᱵᱟᱱ ᱛᱮ ᱟᱹᱛᱩ ᱠᱮᱜᱼᱟ᱾ ᱟᱨ ᱛᱤᱱᱟᱹᱜ ᱞᱮ ᱮᱥᱮᱫᱟ? ᱟᱨᱮ ᱥᱚᱨᱠᱟᱨ ᱡᱩᱫᱤ ᱢᱮᱱᱟᱭᱟ ᱟᱵᱚ ᱞᱟᱹᱜᱤᱫ ᱛᱮ, ᱟᱵᱚ ᱞᱟᱹᱜᱤᱫ ᱛᱮ ᱴᱟᱠᱟᱭ ᱠᱷᱚᱨᱪᱚᱭᱮᱫᱼᱟ, ᱩᱱᱠᱩ ᱯᱩᱭᱥᱟᱹ ᱠᱷᱚᱨᱪᱚᱭ ᱢᱟ᱾ ᱱᱚᱣᱟ ᱢᱤᱫᱴᱟᱝ ᱱᱩᱱᱟᱹᱜ ᱦᱚᱲ ᱪᱟᱹᱥᱤ ᱠᱚ ᱩᱯᱚᱠᱨᱤᱛᱚᱜ ᱠᱟᱱᱟ, ᱤᱱᱟᱹᱜ ᱫᱚ ᱵᱟᱭ ᱢᱮᱫ ᱞᱩᱛᱩᱨᱟᱜ ᱠᱟᱱᱟ᱾ ᱟᱨ ᱵᱷᱳᱴ ᱡᱚᱠᱷᱟᱜ ᱠᱷᱟᱱ ᱢᱟ ᱫᱟᱹᱲ ᱦᱤᱡᱩᱜ ᱠᱟᱱᱟ, ᱫᱮ ᱮᱢᱟᱹᱧ ᱯᱮ ᱵᱷᱳᱴ, ᱮᱢᱟᱹᱧ ᱯᱮ, ᱢᱟᱹᱥᱤ, ᱢᱚᱥᱟ ᱢᱮᱱ ᱠᱟᱛᱮ ᱫᱩᱱᱤᱭᱟᱹ ᱵᱷᱳᱴ ᱮ ᱤᱫᱤᱭᱮᱫᱼᱟ᱾ ᱱᱤᱛᱚᱜ ᱠᱟᱹᱢᱤ ᱡᱚᱠᱷᱟᱜ ᱠᱷᱟᱱ ᱢᱟ ᱱᱤᱛᱚᱜ ᱡᱟᱛᱮ ᱢᱤᱫᱴᱟᱝ ᱪᱤᱴᱷᱤ ᱯᱚᱛᱨᱚ ᱮᱢ ᱠᱟᱛᱮ ᱞᱤᱠᱷᱤᱛᱚ ᱟᱠᱟᱨ ᱞᱮ ᱮᱢ ᱠᱟᱫᱮᱭᱟ, ᱚᱱᱟ ᱦᱚᱸ ᱵᱟᱭ ᱤᱭᱟᱹ ᱞᱮᱜᱼᱟ᱾ ᱵᱟᱥᱠᱮᱨ ᱢᱚᱰᱮ ᱞᱮ ᱞᱟᱹᱭ ᱟᱫᱮᱭᱟ, ᱛᱚ ᱵᱷᱟᱥᱠᱚᱨ ᱢᱚᱨᱰᱤ ᱦᱚᱸ ᱪᱮᱫ ᱦᱚᱸ ᱵᱟᱭ, ᱚᱱᱟ ᱨᱮᱭᱟᱜ ᱯᱚᱫᱚᱠᱷᱮᱯ ᱵᱟᱭ ᱫᱟᱲᱮᱭᱟᱜᱼᱟ᱾ ᱦᱮᱡ ᱮᱱᱟᱭ ᱱᱚᱛᱮ ᱨᱮ ᱫᱟᱲᱮᱛᱮ, ᱦᱮᱡ ᱮᱱ ᱛᱟᱠᱚ ᱵᱟᱲᱟ ᱜᱮ, ᱦᱚᱸ, ᱦᱚᱸ, ᱦᱚᱵᱚ, ᱦᱚᱵᱚ᱾ ᱛᱟᱯᱚᱨᱮ ᱞᱮ ᱮᱢᱟᱫᱮᱭᱟ ᱩᱱᱤ ᱢᱚᱱᱛᱨᱤ, ᱟᱵᱚ ᱱᱚᱵᱤᱱ ᱥᱚᱨᱠᱟᱨ᱾ ᱩᱱᱤ ᱫᱮᱠᱷᱞᱟ ᱠᱚ ᱢᱮᱱ ᱠᱮᱫᱟ, ᱦᱚᱸ, ᱦᱚᱸ, ᱠᱚᱨᱟᱡᱤᱵᱚ, ᱠᱚᱨᱟᱡᱤᱵᱚ, ᱮᱱᱛᱮ ᱩᱱᱤ ᱢᱟ ᱩᱱᱤ ᱥᱟᱞᱟᱜ ᱵᱟᱢ ᱨᱚᱯᱚᱲ ᱫᱟᱲᱮᱭᱟᱜᱼᱟ ᱟᱵᱚ ᱢᱟ᱾ ᱡᱟ ᱵᱤ ᱦᱳ, ᱚᱱᱠᱟ ᱠᱟᱛᱮ ᱨᱮᱦᱚᱸ ᱱᱤᱛ ᱫᱷᱟᱹᱵᱤᱡ ᱛᱮ ᱵᱟᱝ ᱱᱚᱣᱟ ᱪᱮᱫ ᱯᱮ ᱰᱤᱥᱤᱥᱚᱱ ᱟᱠᱟᱫ ᱟᱹᱛᱩ ᱦᱚᱲ? ᱟᱫᱚ ᱰᱤᱥᱤᱥᱚᱱ ᱟᱠᱟᱫ ᱟᱞᱮ ᱱᱤᱡᱮ ᱛᱮᱞᱮ ᱠᱟᱹᱢᱤᱭᱟ, ᱱᱤᱡᱮ ᱛᱮᱞᱮ ᱠᱟᱹᱢᱤᱭᱟ, ᱛᱟᱯᱚᱨᱮ ᱢᱚᱡᱩᱨᱤ ᱢᱟ ᱚᱠᱚᱭ ᱮᱢᱟ? ᱵᱞᱚᱠ᱾ ᱦᱟᱱᱛᱮ ᱟᱫᱚ ᱱᱤᱛ ᱫᱚ ᱟᱞᱮ ᱞᱮ ᱠᱟᱹᱢᱤᱭᱟ, ᱱᱚᱰᱮ ᱠᱟᱹᱢᱤ ᱯᱩᱨᱟᱹᱣ ᱠᱟᱛᱮ ᱫᱮᱠᱷᱟ ᱡᱟᱵᱚ, ᱧᱮᱞᱟᱞᱮ, ᱵᱟᱠᱷᱟᱱ ᱫᱚ ᱨᱟᱥᱛᱟ ᱞᱮ ᱨᱳᱠᱟ᱾ ᱟᱫᱚ ᱨᱟᱥᱛᱟ ᱨᱳᱠ ᱠᱟᱛᱮ ᱵᱞᱚᱠ ᱞᱮ ᱜᱷᱮᱨᱟᱣᱟ᱾ ᱚᱥᱩᱵᱤᱫᱷᱟ, 5000 ᱪᱟᱹᱥᱤ ᱞᱮ ᱦᱚᱭᱨᱟᱱᱚᱜ ᱠᱟᱱᱟ᱾ ᱛᱟᱯᱚᱨᱮ ᱱᱚᱣᱟ ᱢᱟ ᱪᱮᱫ ᱞᱮᱠᱟ ᱠᱚ ᱛᱚᱞ ᱵᱟᱲᱟ ᱠᱮᱜᱼᱟ, ᱠᱚᱱᱴᱨᱟᱠᱴᱤ ᱢᱟ ᱠᱟᱹᱢᱤ ᱦᱤᱡᱩᱜ ᱠᱷᱟᱱ ᱠᱚ ᱨᱮᱯᱮᱡ ᱟᱠᱚ᱾ ᱛᱟᱯᱚᱨᱮ ᱪᱟᱹᱥᱤ ᱠᱚ ᱩᱱ ᱡᱚᱠᱷᱟᱡ ᱴᱷᱤᱠ ᱟᱞᱮ ᱵᱟᱞᱮ ᱛᱟᱦᱮᱱ ᱠᱟᱱᱟ ᱥᱮ ᱱᱚᱰᱮ ᱦᱚᱸ ᱨᱮᱦᱚᱸ᱾ ᱛᱟᱯᱚᱨᱮ ᱟᱫᱚ ᱱᱚᱝᱠᱟ ᱞᱮ ᱦᱚᱭᱨᱟᱱᱚᱜ ᱠᱟᱱᱟ᱾ ᱟᱨ ᱵᱷᱳᱴ ᱡᱚᱠᱷᱟᱜ ᱢᱟ ᱠᱚ ᱦᱤᱡᱩᱜᱼᱟ ᱱᱮᱛᱟ ᱢᱚᱱᱛᱨᱤ, ᱟᱞᱮ ᱵᱷᱳᱴ ᱮᱢᱟ ᱞᱮᱯᱮ᱾ ᱟᱨ ᱱᱤᱛᱚᱜ ᱫᱚ ᱱᱮᱛᱟ ᱢᱚᱱᱛᱨᱤ ᱫᱚᱠᱚ ᱚᱠᱟ ᱪᱟᱵᱟᱭᱮᱱᱟ ᱠᱚ? ᱟᱞᱮᱭᱤᱡ ᱥᱚᱨᱯᱚᱧᱪ ᱦᱚᱸ ᱵᱟᱭ ᱧᱮᱞᱮᱜᱼᱟ, ᱠᱤ ᱟᱞᱮᱭᱤᱡ PS member ᱦᱚᱸ ᱵᱟᱭ ᱧᱮᱞᱮᱜᱼᱟ᱾ ᱡᱮᱛᱮ ᱞᱮ ᱢᱮᱛᱟᱭ ᱠᱟᱱ ᱨᱮᱦᱚᱸ, "ᱠᱟᱹᱢᱤ ᱯᱚᱠᱟᱜ ᱢᱮ, ᱠᱟᱹᱢᱤ ᱯᱚᱠᱟᱜ ᱢᱮ, ᱵᱟᱠᱷᱟᱱ ᱟᱢ ᱱᱤᱡᱮ ᱨᱮᱦᱚᱸ ᱠᱟᱹᱢᱤ ᱢᱮ᱾" ᱟᱪᱪᱷᱟ, ᱱᱚᱰᱮ ᱫᱚ ᱚᱠᱚᱭ ᱢᱚᱡᱩᱨᱤ ᱮᱢᱟ ᱯᱮᱭᱟ ᱥᱮ ᱵᱟᱝ? ᱢᱚᱡᱩᱨᱤ ᱫᱚ ᱚᱠᱚᱭ ᱮᱢᱟ ᱞᱮᱭᱟ? ᱟᱞᱮ ᱱᱚᱣᱟ ᱯᱚᱨᱮ ᱯᱮ ᱫᱷᱟᱣ ᱞᱮ ᱮᱥᱮᱫ ᱦᱩᱭ ᱠᱮᱜᱼᱟ᱾ ᱱᱤᱛᱚᱜ ᱜᱮᱞᱮ ᱵᱩᱞᱤᱜ ᱥᱚᱢᱚᱭ ᱨᱮ ᱱᱤᱛᱚᱜ ᱢᱟᱱᱮ ᱫᱟᱜ ᱵᱟᱹᱱᱩᱜ ᱟᱱᱟ᱾ ᱛᱤᱱᱟᱹᱜ ᱪᱟᱹᱥᱤ? 5000᱾ 5000 ᱠᱷᱚᱱ ᱯᱞᱟᱥ᱾ ᱟᱨ ᱱᱚᱝᱠᱟ ᱥᱚᱨᱠᱟᱨ ᱠᱚ ᱢᱟᱲᱟᱝ ᱯᱮ ᱞᱟᱹᱭ ᱟᱫᱮ ᱛᱟᱦᱮᱸᱫ? ᱦᱚᱸ, ᱵᱚᱦᱩᱛ ᱛᱷᱚᱨ ᱞᱮ ᱞᱟᱹᱭ ᱟᱠᱟᱫᱮᱭᱟ, ᱫᱤᱱ ᱠᱟᱞᱚᱢ ᱠᱷᱚᱱᱟᱜ ᱞᱮ ᱞᱟᱹᱭ ᱟᱠᱟᱫᱮᱭᱟ᱾ ᱢᱮᱛᱟᱭ ᱠᱟᱱᱟᱞᱮ, ᱟᱞᱮ ᱫᱟᱜ ᱵᱟᱝᱠᱷᱟᱱ ᱫᱚ ᱵᱟᱞᱮ ᱪᱟᱥ ᱫᱟᱲᱮᱭᱟᱜᱼᱟ᱾ ᱱᱚᱰᱮ ᱪᱤᱠᱟ ᱨᱟᱹᱯᱩᱫ ᱮᱱᱟ? ᱱᱚᱰᱮ ᱫᱚ ᱵᱟᱱ ᱦᱮᱡ ᱮᱱᱟ, ᱨᱟᱹᱯᱩᱫ ᱮᱱᱟ᱾ ᱟᱫᱚ ᱱᱚᱝᱠᱟ ᱪᱟᱹᱥᱤ ᱠᱚᱞᱮ ᱡᱚᱴᱟᱣ ᱵᱟᱲᱟᱜ ᱠᱟᱱ ᱛᱮᱞᱮ ᱮᱥᱮᱫ ᱵᱟᱲᱟᱭᱮᱫᱼᱟ, ᱠᱚᱱᱚ ᱢᱚᱛᱮ ᱨᱚᱦᱚᱭ ᱠᱚᱫᱚᱞᱮ ᱪᱟᱵᱟ ᱟᱠᱟᱫᱼᱟ᱾ ᱱᱤᱛᱚᱜ ᱜᱮᱞᱮ ᱵᱤᱞᱤ ᱨᱮ ᱟᱞᱮ ᱱᱚᱥᱴᱚᱭᱮᱫ ᱛᱟᱞᱮᱭᱟ, ᱟᱹᱰᱤ ᱫᱩᱠ ᱞᱮ ᱵᱩᱡᱷᱟᱹᱣᱮᱫᱼᱟ᱾ ᱥᱚᱨᱠᱟᱨ ᱪᱮᱫ ᱯᱮ ᱢᱮᱛᱟᱭᱟ? ᱥᱚᱨᱠᱟᱨ ᱞᱮ ᱢᱮᱛᱟᱭ ᱠᱟᱱᱟ, ᱟᱞᱮ ᱱᱚᱣᱟᱭ ᱛᱚᱞ ᱟᱞᱮ ᱢᱟ᱾ ᱡᱩᱫᱤ ᱵᱟᱭ ᱛᱚᱞ ᱟᱯᱮᱭᱟ? ᱵᱟᱭ ᱛᱚᱞᱟ ᱞᱮᱠᱷᱟᱱ ᱫᱚ ᱟᱫᱚ ᱛᱩᱯᱩᱫ ᱟᱞᱮ ᱥᱚᱨᱠᱟᱨ ᱥᱟᱞᱟᱜ᱾ ᱟᱨ ᱤᱞᱮᱠᱥᱚᱱ ᱡᱚᱠᱷᱚᱱ ᱥᱚᱨᱠᱟᱨ ᱦᱤᱡᱩᱜ ᱫᱚ ᱱᱚᱰᱮ ᱨᱮᱞᱤ ᱛᱮ, ᱜᱟᱹᱰᱤ ᱠᱚᱞᱮ ᱫᱟᱞ ᱨᱟᱹᱯᱩᱫ ᱛᱟᱭᱟ ᱟᱨ ᱟᱡ ᱦᱚᱸᱞᱮ ᱛᱤ ᱠᱚᱞᱮ ᱢᱟᱜ ᱨᱟᱹᱯᱩᱫ ᱛᱟᱭᱟ᱾ ᱚᱠᱚᱭᱮ ᱪᱟᱥᱟ? ᱥᱚᱨᱠᱟᱨ ᱢᱟ ᱡᱟᱦᱟᱸ ᱞᱮ ᱮᱢᱟᱫᱮᱭᱟ ᱫᱚᱨᱠᱷᱟᱥᱛᱚ ᱮᱢᱟᱱ ᱛᱮᱢᱟᱱ, ᱥᱚᱨᱯᱚᱧᱪ ᱠᱚᱞᱮ ᱡᱤᱛᱟᱹᱣ ᱦᱚᱪᱚ ᱠᱮᱫ ᱠᱚᱣᱟ, PS number ᱠᱚᱞᱮ ᱡᱤᱛᱟᱹᱣ ᱦᱚᱪᱚ ᱠᱮᱫ ᱠᱚᱣᱟ, ᱱᱚᱰᱮ ᱢᱩᱴᱮ ᱜᱮ ᱵᱟᱠᱚ ᱢᱮᱫ ᱞᱩᱛᱩᱨᱟᱜ ᱠᱟᱱᱟ᱾ ᱱᱤᱛᱚᱜ ᱤᱨᱚᱜ ᱥᱚᱢᱚᱭ ᱨᱮ ᱡᱩᱫᱤ ᱫᱟᱜ ᱵᱟᱞᱮ ᱯᱟᱸᱡᱟᱣᱟ, ᱪᱟᱥ ᱯᱚᱴᱮ ᱟᱠᱟᱱ ᱱᱤᱛᱚᱜ ᱜᱚᱡ ᱪᱟᱵᱟᱜᱼᱟ᱾ ᱠᱚᱢ ᱥᱮ ᱠᱚᱢ 5000 ᱠᱷᱚᱱ 10,000 ᱵᱷᱤᱛᱨᱤ ᱪᱟᱹᱥᱤ ᱱᱚᱰᱮ ᱢᱮᱱᱟᱜ ᱠᱚᱣᱟ᱾ ᱤᱞᱮᱠᱥᱚᱱ ᱡᱚᱠᱷᱚᱱ ᱠᱚ ᱢᱚᱣᱥᱟ, ଏଇଠି ଭୋଟ ଦବ, ସେଇଠି ଭୋଟ ଦବ, 10,000 ଟଙ୍କା ଦେମି। ଭୋଟ ଗଲା ପରେ, ଭୋଟ ଦେଲା ପରେ ମଉସା ନା ମାଉସୀ, କେ ଶଳା ସରପଞ୍ଚର କି ଚେୟାରମ୍ୟାନର କାହାର ଦେଖା ହୁଏନି ଏଠି। ନିଜେ ଆମେ ମେହନତ କରି ଏଠି ଖଟୁଛେ। ᱦᱮᱸ, ᱵᱚᱦᱩᱛ ᱦᱚᱲ ᱠᱚ ᱦᱮᱡ ᱤᱧ ᱟᱹᱰᱤ ᱜᱟᱱ᱾ ᱟᱸᱡᱚᱢᱟᱠᱚ ᱪᱤᱠᱟᱹᱛᱮ? ᱦᱮᱡ ᱠᱟᱛᱮ ᱩᱭᱩᱝ ᱛᱮᱠᱚ ᱪᱟᱞᱟᱜᱼᱟ᱾ ᱮᱱ ᱨᱮᱦᱚᱸ ᱱᱚᱰᱮ ᱫᱚ ᱵᱟᱠᱚ ᱢᱮᱫ ᱞᱩᱛᱩᱨᱟᱜᱼᱟ᱾ ᱵᱟᱫᱽᱫᱷᱚ ᱠᱟᱛᱮ ᱪᱮᱫ ᱮᱢ ᱪᱤᱠᱟᱹᱭᱟ? ᱰᱷᱚᱸᱰᱨᱟ ᱯᱤᱴᱷᱟᱹᱣ ᱠᱟᱛᱮ ᱫᱚ ᱨᱮᱸᱜᱮᱡ ᱛᱮᱠᱚ ᱦᱮᱡ ᱟᱠᱟᱱᱟ, ᱱᱚᱰᱮ ᱪᱷᱩᱴᱟᱹᱣ ᱟᱠᱟᱱᱟ᱾ ᱢᱩᱡᱽᱨᱤ ᱫᱚ ᱚᱠᱚᱭ ᱮᱢᱚᱜᱼᱟ? ᱢᱩᱡᱽᱨᱤ ᱫᱚ ᱚᱠᱚᱭ ᱮᱢᱚᱜᱼᱟ? ᱪᱤᱞᱤ ᱦᱚᱸ ᱵᱟᱠᱚ ᱮᱢᱚᱜ ᱠᱟᱱᱟ, ᱱᱤᱡᱮᱨᱟᱜ ᱢᱮᱦᱱᱚᱛ ᱛᱮᱞᱮ ᱪᱷᱩᱴᱟᱹᱣ ᱠᱟᱱᱟ᱾ ᱪᱮᱫ ᱮᱢ ᱪᱤᱠᱟᱹᱭᱟ? ᱱᱤᱛᱚᱜ 100 ᱜᱟᱱ ᱞᱮ ᱦᱮᱡ ᱟᱠᱟᱱᱟ, ᱟᱨ ᱠᱚ ᱦᱤᱡᱩᱜ ᱠᱟᱱ ᱜᱮᱭᱟ᱾ ᱢᱟᱱᱮ ᱠᱚᱢ ᱥᱮ ᱠᱚᱢ 150 300 ᱜᱟᱱ ᱪᱟᱹᱥᱤ ᱴᱳᱴᱟᱞ ᱠᱚ ᱦᱩᱭᱩᱜᱼᱟ᱾ ᱢᱟᱱᱮ 40 ᱮᱠᱚᱨ ᱜᱟᱱ ᱯᱟᱠᱟ ᱯᱟᱠᱤ ᱱᱚᱣᱟ ᱫᱟᱜ ᱛᱮ ᱢᱟᱰᱟᱣᱮᱫᱼᱟᱭ᱾ ᱚᱱᱟ ᱨᱟᱹᱯᱩᱫ ᱟᱠᱟᱱ ᱱᱤᱛᱚᱜ, ᱚᱱᱟ ᱵᱟᱫᱽᱫᱷᱚ ᱠᱟᱱᱟᱞᱮ ᱱᱤᱛᱚᱜ ᱮᱥᱮᱫ ᱞᱟᱹᱜᱤᱫ ᱛᱮ᱾ ᱥᱚᱨᱠᱟᱨ ᱵᱟᱭ ᱟᱸᱡᱚᱢ ᱠᱟᱱᱟ᱾ ᱥᱚᱨᱠᱟᱨ ᱢᱚᱴᱮ ᱵᱟᱭ ᱟᱸᱡᱚᱢᱮᱜᱼᱟ᱾ ᱪᱮᱫ ᱯᱮ ᱢᱮᱛᱟᱭᱟ ᱥᱚᱨᱠᱟᱨ? ᱪᱮᱫ ᱞᱮ ᱢᱮᱛᱟᱭᱟ? ᱡᱩᱫᱤ ᱥᱚᱨᱠᱟᱨ ᱱᱚᱣᱟ ᱞᱮ ᱧᱮᱞᱮᱜᱼᱟ, ᱵᱟᱭ ᱟᱸᱡᱚᱢᱮᱜᱼᱟ, ᱞᱟᱥᱴ ᱨᱮ ᱟᱞᱮ ᱯᱚᱧᱪᱟᱭᱮᱛ ᱚᱯᱷᱤᱥ ᱠᱚᱞᱮ ᱪᱟᱹᱵᱤᱭᱟ, ᱚᱸᱰᱮ ᱱᱟ ᱥᱚᱨᱠᱟᱨᱮ ᱵᱩᱡᱷᱟᱹᱣᱟᱭ, ᱵᱤᱰᱤᱳ ᱛᱚᱦᱥᱤᱞᱫᱟᱨ ᱠᱚ ᱦᱤᱡᱩᱜᱼᱟ, ᱪᱮᱫ ᱠᱷᱟᱹᱛᱤᱨ ᱠᱚ ᱪᱟᱹᱵᱤ ᱠᱟᱜᱼᱟ, ᱤᱧ ᱟᱞᱮ ᱠᱚᱭᱯᱷᱚᱛ ᱞᱮ ᱮᱢᱟᱭᱟ, ᱪᱟᱞᱟᱜ ᱛᱮ ᱧᱮᱞ ᱟᱹᱜᱩᱭ ᱢᱮ, ᱟᱞᱮ ᱯᱚᱨᱤᱥᱛᱷᱤᱛᱤ ᱨᱮ ᱪᱟᱹᱥᱤ ᱪᱮᱫ ᱢᱮᱱᱟᱜ ᱞᱮ᱾ ᱥᱚᱨᱠᱟᱨᱮ ᱢᱮᱱᱟ ᱪᱟᱹᱥᱤ ᱟᱜᱮ, ᱫᱮᱠᱷᱞᱟ ᱵᱚᱞᱠᱩ ᱪᱮᱫ ᱠᱚ ᱪᱤᱠᱟᱹᱭᱟ? ᱚᱯᱷᱤᱥ ᱥᱚᱨᱠᱟᱨ ᱪᱮᱫ ᱪᱤᱠᱟᱹᱭᱟ? ᱩᱱᱤ ᱥᱟᱲᱟ ᱢᱟ ᱵᱟᱭ ᱵᱟᱯᱞᱟ ᱟᱠᱟᱱᱟ᱾ ᱜᱤᱫᱽᱨᱟᱹ ᱯᱤᱫᱽᱨᱟᱹ ᱠᱟᱛᱷᱟ ᱵᱩᱡᱷᱟᱹᱣᱟ ᱪᱮᱫ ᱞᱮᱠᱟᱨᱮ? ᱥᱮ ᱪᱟᱹᱥᱤ ᱠᱟᱛᱷᱟ ᱵᱩᱡᱷᱟᱹᱣᱟ ᱪᱮᱫ ᱞᱮᱠᱟᱨᱮ? ᱢᱮᱱᱟᱭ ᱚᱯᱷᱤᱥ ᱨᱮ ᱢᱮᱱᱟᱭ, ᱥᱚᱵᱩ ᱠᱤᱪᱷᱩ ᱠᱚᱨᱮ ᱫᱮᱵᱩ᱾ ᱥᱚᱨᱠᱟᱨ ᱴᱷᱮᱱ ᱵᱟᱨ ᱵᱟᱨ ᱠᱚ ᱪᱟᱞᱟᱣ ᱞᱮᱱᱟ, ᱮᱱᱦᱚᱸ ᱟᱠᱚᱣᱟᱜ ᱠᱟᱛᱷᱟ ᱚᱠᱚᱭ ᱦᱚᱸ ᱵᱟᱝ ᱠᱚ ᱟᱸᱡᱚᱢ ᱟᱠᱟᱫᱼᱟ᱾ ᱚᱱᱟ ᱠᱷᱟᱹᱛᱤᱨ ᱛᱮᱦᱮᱧ ᱟᱹᱛᱩ ᱡᱟᱠᱟᱛ ᱦᱚᱲ ᱟᱠᱚ ᱠᱚ ᱪᱷᱩᱴᱟᱹᱣ ᱟᱠᱟᱱᱟ, ᱱᱚᱣᱟ ᱵᱟᱸᱫᱷ ᱠᱚ ᱮᱥᱮᱫᱮᱜᱼᱟ ᱟᱨ ᱦᱩᱲᱩ ᱠᱮᱫᱟᱨ ᱛᱮ ᱵᱟᱸᱫᱷ ᱠᱚ ᱤᱫᱤᱭᱟ᱾ ᱫᱩᱠ ᱨᱮᱭᱟᱜ ᱠᱟᱛᱷᱟ, ᱵᱟᱨ ᱵᱟᱨ ᱥᱚᱨᱠᱟᱨ ᱠᱚ ᱞᱟᱹᱭ ᱟᱫᱮ ᱛᱟᱦᱮᱸᱫ, ᱥᱚᱨᱠᱟᱨ ᱵᱟᱭ ᱟᱸᱡᱚᱢ ᱞᱟᱜᱼᱟ᱾ ᱮᱢᱮᱞ, ᱮᱢᱯᱤ ᱡᱷᱚᱛᱚ ᱦᱚᱲ ᱠᱚ ᱞᱟᱹᱭᱟᱫ ᱠᱚ ᱛᱟᱦᱮᱸᱫ, ᱢᱮᱱᱠᱷᱟᱱ ᱵᱟᱝ ᱠᱚ ᱟᱸᱡᱚᱢ ᱞᱟᱜᱼᱟ᱾ ᱟᱹᱛᱩ ᱦᱚᱲ ᱠᱚ ᱢᱮᱱᱮᱜᱼᱟ, ᱡᱩᱫᱤ ᱥᱚᱨᱠᱟᱨ ᱵᱟᱭ ᱟᱸᱡᱚᱢ ᱜᱮᱭᱟ, ᱮᱱᱠᱷᱟᱱ ᱟᱜᱟᱢ ᱫᱤᱱ ᱨᱮ ᱟᱠᱚ ᱫᱷᱟᱨᱱᱟ ᱵᱞᱚᱠ ᱥᱟᱢᱱᱟ ᱨᱮ, ᱟᱭᱴᱤᱰᱤᱮ ᱥᱟᱢᱱᱟ ᱨᱮ ᱵᱞᱚᱠ ᱠᱚ ᱪᱟᱹᱵᱤᱭᱟ ᱢᱮᱱᱛᱮ ᱠᱚ ᱢᱮᱱ ᱟᱠᱟᱫ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱱᱤᱛᱟᱜ ᱠᱷᱚᱵᱚᱨ ᱠᱚ, ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾